ᱢᱟᱱᱮ ᱟᱢᱟᱜ ᱠᱟᱛᱷᱟ ᱞᱮᱠᱟ ᱛᱮᱫᱚ ᱢᱤᱫ ᱯᱟᱱᱛᱮ ᱨᱮ ᱫᱩᱲᱩᱵ ᱠᱟᱛᱮ ᱢᱤᱫ ᱦᱚᱲ ᱫᱚᱠᱚ ᱟᱹᱲᱛᱤ ᱮᱢᱟᱫᱮᱭᱟ, ᱟᱹᱲᱛᱤ ᱵᱚᱲᱛᱟ, ᱟᱨ ᱢᱤᱫ ᱦᱚᱲ ᱫᱚ ᱵᱟᱭ ᱧᱟᱢ ᱞᱮᱫᱟ, ᱢᱟᱱᱮ ᱴᱷᱟᱶ ᱜᱮ ᱵᱟᱭ ᱧᱟᱢ ᱞᱮᱫᱟ ᱫᱩᱲᱩᱵ ᱨᱮᱱᱟᱜ᱾ ᱚᱱᱟ ᱛᱚ ᱛᱟᱦᱮᱸ ᱠᱟᱱ ᱜᱮᱭᱟ ᱡᱟᱹᱛ ᱯᱟᱹᱨᱤᱥ ᱨᱮ, ᱟᱵᱚᱣᱟᱜ ᱯᱟᱹᱦᱤᱞ ᱨᱮᱦᱚᱸ ᱛᱟᱦᱮᱸ ᱠᱟᱱ ᱛᱟᱵᱚᱱᱟ᱾ ᱟᱵᱚ ᱫᱚ ᱫᱤᱠᱩ ᱥᱟᱶᱛᱮ ᱫᱩᱲᱩᱵ ᱠᱟᱛᱮ ᱵᱟᱠᱚ ᱡᱚᱢ ᱦᱚᱪᱚᱭᱮᱫ ᱵᱚ ᱛᱟᱦᱮᱱᱟ᱾ ᱚᱱᱠᱟ ᱜᱮ ᱱᱟᱜᱟᱢ ᱨᱮᱱᱟᱜ ᱥᱟᱠᱟᱢ ᱨᱮᱦᱚᱸ ᱟᱵᱚ ᱫᱚ ᱴᱷᱟᱶ ᱦᱚᱸ ᱵᱟᱠᱚ ᱮᱢᱟ ᱵᱚᱱ ᱠᱟᱱᱟ᱾ ᱛᱚ ᱟᱨ ᱱᱚᱜᱼᱚᱭ ᱡᱮ ᱥᱠᱩᱞ ᱵᱮᱨᱮᱫ ᱟᱠᱟᱱ ᱱᱚᱣᱟ 1988 ᱥᱟᱞ ᱨᱮ, ᱩᱱ ᱠᱷᱚᱱ ᱱᱤᱛ ᱦᱟᱹᱵᱤᱡ ᱛᱮ ᱡᱮᱦᱮᱛᱩ ᱟᱢ ᱫᱟᱫᱟ ᱦᱟᱲᱟᱢ ᱟᱢ ᱨᱮᱱ ᱫᱚᱭ ᱛᱟᱦᱮᱸ ᱠᱟᱱᱟ, ᱛᱚ ᱚᱱᱟ ᱦᱤᱥᱟᱹᱵ ᱨᱤᱧ ᱢᱮᱱᱟ ᱡᱮ ᱩᱱ ᱠᱷᱚᱱ ᱱᱤᱛ ᱦᱟᱹᱵᱤᱡ ᱛᱮ ᱱᱚᱣᱟ ᱥᱠᱩᱞ ᱨᱮᱭᱟᱜ ᱥᱚᱸᱜᱮ ᱥᱟᱹᱜᱟᱹᱭ ᱟᱯᱮᱭᱟᱜ ᱚᱠᱟ ᱞᱮᱠᱟ ᱢᱮᱱᱟᱜ ᱛᱟᱯᱮᱭᱟ, ᱥᱮ ᱚᱠᱟ ᱞᱮᱠᱟ ᱱᱚᱰᱮᱱ ᱠᱚ ᱢᱟᱪᱮᱫ ᱠᱚ ᱫᱮᱞᱟᱣ ᱠᱟᱯᱮ ᱠᱟᱱᱟ ᱠᱚ ᱥᱮ ᱵᱟᱝ, ᱪᱮᱫ ᱞᱮᱠᱟ? ᱥᱮ ᱚᱱᱟ ᱢᱤᱫᱴᱮᱡ ᱫᱤᱱ ᱢᱟᱱᱟᱣ ᱵᱟᱛᱟᱣ ᱱᱚᱝᱠᱟ ᱢᱮᱱᱟᱜᱼᱟ ᱥᱮ ᱵᱟᱝ ᱱᱚᱣᱟ ᱥᱠᱩᱞ ᱨᱮ? ᱵᱟᱝ, ᱚᱵᱚᱥᱥᱚ ᱚᱱᱟ ᱫᱚ ᱢᱮᱱᱟᱜ ᱜᱮᱭᱟ᱾ ᱟᱫᱚ ᱱᱚᱝᱠᱟ ᱤᱭᱟᱹ ᱠᱟᱛᱮ ᱜᱮ, ᱚᱱᱟ ᱯᱟᱹᱦᱤᱞ ᱫᱚ ᱢᱤᱫᱴᱟᱝ ᱜᱷᱳᱥᱚᱱᱟ ᱤᱭᱟᱹ ᱛᱟᱦᱮᱸ ᱠᱟᱱᱟ ᱡᱮ, ᱵᱟ, ᱱᱤᱛ ᱦᱚᱸ ᱚᱱᱟ ᱫᱚ ᱢᱮᱱᱟᱜ ᱜᱮᱭᱟ᱾ ᱟᱫᱚ ᱛᱚᱵᱮ ᱡᱟᱭᱦᱳᱠ, ᱚᱱᱟ ᱠᱳᱨᱳᱱᱟ ᱠᱟᱞ ᱨᱮ ᱚᱱᱟ ᱠᱚᱫᱚ ᱦᱟᱸᱜ ᱵᱚᱱᱫᱚ ᱟᱠᱟᱱᱟ᱾ ᱯᱟᱹᱦᱤᱞ ᱥᱮᱱ ᱫᱚ ᱱᱚᱝᱠᱟ ᱛᱟᱦᱮᱸ ᱠᱟᱱᱟ, ᱡᱟᱦᱟᱸᱭ ᱠᱚ ᱱᱚᱰᱮ ᱠᱷᱚᱱ ᱡᱚᱛᱚ ᱠᱷᱚᱱ ᱥᱚᱨᱵᱳᱪᱪᱚ ᱱᱚᱢᱵᱚᱨᱮ ᱧᱟᱢᱟ, ᱩᱱᱤ ᱫᱚ ᱚᱱᱟ ᱠᱷᱮᱞᱩ ᱦᱮᱢᱵᱨᱚᱢ ᱤᱭᱟᱹᱛᱮ ᱩᱱᱠᱩᱣᱟᱜ ᱯᱚᱨᱤᱵᱟᱨ ᱠᱷᱚᱱ ᱥᱨᱤᱛᱤ ᱢᱤᱫᱴᱮᱱ ᱤᱭᱟᱹ ᱮᱢᱟᱭ, ᱯᱩᱨᱚᱥᱠᱟᱨ ᱚᱱᱮ ᱮᱢ ᱨᱮᱭᱟᱜ ᱮᱢᱟᱭ ᱦᱩᱭᱩᱜ ᱠᱟᱱᱟ ᱤᱭᱟᱹ᱾ ᱟᱫᱚ ᱚᱠᱚᱭ ᱚᱱᱟ ᱫᱚᱭ ᱮᱢᱮᱫ ᱛᱟᱦᱮᱱᱟ? ᱚᱱᱟ ᱫᱚ ᱟᱞᱮ, ᱢᱟᱱᱮ, ᱠᱷᱮᱞᱩ ᱦᱮᱢᱵᱨᱚᱢ ᱯᱚᱨᱤᱵᱟᱨ᱾ ᱚ, ᱟᱪᱪᱷᱟ, ᱟᱪᱪᱷᱟ, ᱟᱹᱰᱤ ᱱᱟᱯᱟᱭ ᱠᱷᱮᱞᱩ ᱦᱮᱢᱵᱨᱚᱢ ᱨᱮᱱ ᱢᱟᱱᱮ, ᱯᱚᱨᱤᱵᱟᱨ᱾ ᱥᱠᱩᱞ ᱨᱮᱱ ᱥᱴᱩᱰᱮᱱᱴ ᱡᱟᱦᱟᱸᱭ ᱫᱚ ᱥᱴᱩᱰᱮᱱᱴ ᱡᱟᱦᱟᱸᱭ ᱥᱚᱨᱵᱳᱪᱪᱚ ᱱᱚᱢᱵᱚᱨᱮ ᱧᱟᱢᱟ, ᱦᱮᱸ, ᱩᱱᱤ ᱟᱨᱠᱤ, ᱦᱮᱸ, ᱩᱱᱤ ᱫᱚ ᱩᱱᱤᱭᱟᱜ ᱱᱚᱣᱟ ᱜᱩᱱᱚ ᱤᱭᱟᱹ ᱥᱟᱨᱦᱟᱣ ᱞᱟᱜᱟᱫ ᱥᱟᱨᱦᱟᱣ ᱞᱟᱜᱟᱫ ᱛᱮ ᱠᱷᱮᱞᱩ ᱦᱮᱢᱵᱨᱚᱢ ᱨᱮᱱ ᱯᱚᱨᱤᱵᱟᱨ ᱠᱷᱚᱱ ᱚᱱᱟ ᱯᱩᱨᱚᱥᱠᱟᱨ ᱫᱚ ᱥᱮᱱ ᱠᱷᱚᱱ ᱩᱱᱤ ᱫᱚ ᱮᱢᱟᱭ ᱦᱩᱭᱩᱜ᱾ ᱦᱮᱸ᱾ ᱟᱪᱪᱷᱟ, ᱚᱱᱟ ᱚᱠᱛᱮ ᱨᱮ ᱛᱤᱱᱨᱮ ᱥᱠᱩᱞ ᱵᱮᱨᱮᱫ ᱮᱱᱟ, ᱦᱮᱸ, ᱚᱱᱟ ᱚᱠᱛᱮ ᱨᱮ ᱱᱚᱣᱟ ᱥᱠᱩᱞ ᱵᱟᱣᱩᱱᱰᱟᱨᱤ ᱵᱷᱤᱛᱤᱨ ᱨᱮ ᱟᱨ ᱪᱮᱫ ᱪᱮᱫ ᱱᱚᱝᱠᱟᱱᱟᱜ ᱯᱟᱲᱦᱟᱣ ᱥᱚᱸᱜᱮ ᱡᱚᱯᱲᱟᱣ ᱛᱟᱦᱮᱸ ᱠᱟᱱᱟ, ᱚᱱᱠᱟᱱᱟᱜ ᱪᱮᱫ ᱪᱮᱫ ᱡᱤᱱᱤᱥ ᱜᱮ ᱱᱚᱣᱟ ᱛᱟᱦᱮᱸ ᱠᱟᱱᱟ, ᱥᱮ ᱜᱤᱫᱽᱨᱟᱹ ᱠᱚ ᱡᱟᱛᱮ ᱢᱚᱸᱡᱽ ᱛᱮᱠᱚ ᱯᱟᱲᱦᱟᱣ ᱫᱟᱲᱮᱭᱟᱜᱼᱟ, ᱚᱱᱠᱟᱱᱟᱜ ᱡᱟᱦᱟᱱᱟᱜ ᱵᱮᱵᱚᱥᱛᱷᱟ ᱪᱮᱫ ᱞᱮᱠᱟ ᱛᱟᱦᱮᱸ ᱠᱟᱱᱟ? ᱦᱮᱸ, ᱚᱱᱟ ᱜᱤᱫᱽᱨᱟᱹ ᱠᱚ ᱟᱨᱚ ᱠᱚ ᱧᱟᱢᱟ, ᱠᱷᱮᱞᱟ ᱫᱷᱩᱞᱟ ᱠᱚ ᱛᱟᱦᱮᱸ ᱤᱭᱟᱹ ᱠᱚ, ᱦᱮᱸ᱾ ᱟᱨ ᱥᱮ ᱱᱚᱰᱮ ᱛᱟᱦᱮᱸ ᱠᱟᱛᱮ ᱱᱚᱝᱠᱟ ᱚᱞ ᱯᱟᱲᱦᱟᱣ ᱚᱸᱰᱮ ᱤᱭᱟᱹ ᱛᱟᱦᱮᱸ ᱠᱟᱛᱮ ᱯᱚᱨᱚᱵᱚᱨᱛᱤ ᱠᱟᱞ ᱨᱮ ᱚᱱᱟ ᱦᱳᱥᱴᱮᱞ ᱵᱤᱞᱰᱤᱝ ᱠᱚ ᱵᱮᱱᱟᱣ ᱮᱱᱟ᱾ ᱚᱠᱟ ᱴᱷᱮᱱ ᱦᱳᱥᱴᱮᱞ ᱫᱚ? ᱦᱮᱸ, ᱦᱳᱥᱴᱮᱞ ᱫᱚ ᱚᱱᱟ ᱫᱚ ᱚᱱᱟᱴᱟᱜ ᱚᱱᱟ ᱤᱭᱟᱹ ᱛᱟᱭᱚᱢ ᱨᱮ᱾ ᱟᱪᱪᱷᱟ᱾ ᱚ, ᱱᱚᱜᱼᱚ ᱱᱚᱣᱟ ᱦᱳᱥᱴᱮᱞ᱾ ᱦᱳᱥᱴᱮᱞ᱾ ᱟᱪᱪᱷᱟ᱾ ᱱᱚᱣᱟ ᱫᱚ ᱧᱩᱛᱩᱢ ᱦᱩᱭᱩᱜ ᱠᱟᱱᱟ ᱫᱚᱲᱫᱟ ᱠᱷᱮᱞᱩ ᱦᱮᱢᱵᱨᱚᱢ ᱟᱹᱫᱤᱵᱟᱹᱥᱤ ᱪᱷᱟᱛᱨᱟᱵᱟᱥ, ᱯᱚᱥᱪᱤᱢ ᱵᱚᱝᱜᱚ ᱥᱚᱨᱠᱟᱨ᱾ ᱯᱚᱥᱪᱤᱢ ᱵᱚᱝᱜᱚ ᱥᱚᱨᱠᱟᱨ ᱠᱷᱟᱹᱛᱤᱨ ᱛᱮ ᱱᱚᱣᱟ ᱫᱚ ᱵᱮᱱᱟᱣ ᱞᱮᱱᱟ, ᱫᱚᱲᱫᱟ ᱠᱷᱮᱞᱩ ᱦᱮᱢᱵᱨᱚᱢ ᱟᱹᱫᱤᱵᱟᱹᱥᱤ ᱪᱷᱟᱛᱨᱟᱵᱟᱥ᱾ ᱵᱟᱝ ᱧᱮᱞᱚᱜᱚᱜ ᱠᱟᱱᱟ ᱛᱤᱱᱟᱹᱜ ᱥᱟᱞ ᱨᱮ᱾ ᱛᱚ ᱡᱟᱭᱦᱳᱠ, ᱱᱚᱣᱟ ᱫᱚ ᱵᱟᱨ ᱛᱟᱞᱟ ᱦᱳᱥᱴᱮᱞ᱾ ᱟᱪᱪᱷᱟ, ᱱᱤᱛᱚᱜ ᱫᱚᱵᱚᱱ ᱧᱮᱞ ᱮᱫᱟ ᱵᱚᱱᱫᱚ ᱦᱮᱱᱟᱜᱼᱟ, ᱟᱨ ᱪᱟᱹᱵᱤ ᱠᱚ ᱞᱟᱜᱟᱣ ᱢᱮᱱᱟᱜᱼᱟ, ᱛᱟᱦᱞᱮ ᱱᱤᱛᱚᱜ ᱫᱚ ᱵᱟᱝ ᱪᱟᱞᱟᱜ ᱠᱟᱱᱟ ᱵᱳᱫᱷᱚᱭ᱾ ᱱᱤᱛᱚᱜ ᱫᱚ ᱵᱟᱝ ᱪᱟᱞᱟᱜ ᱠᱟᱱᱟ, ᱠᱳᱨᱳᱱᱟ ᱯᱚᱨ ᱠᱷᱚᱱ ᱜᱮ ᱵᱚᱱᱫᱚ ᱟᱠᱟᱱᱟ᱾ ᱟᱪᱪᱷᱟ, ᱟᱪᱪᱷᱟ, ᱡᱚᱠᱷᱚᱱ ᱱᱚᱣᱟ ᱦᱳᱥᱴᱮᱞ ᱪᱟᱹᱞᱩ ᱛᱟᱦᱮᱸ ᱠᱟᱱᱟ, ᱩᱱ ᱡᱚᱠᱷᱚᱡ ᱛᱤᱱᱟᱹᱜ ᱜᱟᱱ ᱜᱤᱫᱽᱨᱟᱹ ᱱᱚᱰᱮ ᱠᱚ ᱛᱟᱦᱮᱱ ᱠᱟᱱ ᱦᱮᱸ, ᱵᱟᱝ, ᱱᱚᱰᱮ ᱵᱮᱥ ᱵᱷᱟᱜᱤ ᱠᱚ ᱛᱟᱦᱮᱱ ᱠᱟᱱ ᱛᱟᱦᱮᱱᱟ, ᱯᱩᱨᱟᱹ ᱜᱮ᱾ ᱮᱠᱮᱱ ᱟᱹᱫᱤᱵᱟᱹᱥᱤ? ᱮᱠᱮᱱ ᱟᱹᱫᱤᱵᱟᱹᱥᱤ ᱜᱮ᱾ ᱟᱪᱪᱷᱟ᱾ ᱮᱠᱫᱚᱢ ᱟᱹᱫᱤᱵᱟᱹᱥᱤ ᱦᱚᱲ᱾ ᱦᱮᱸ, ᱟᱹᱫᱤᱵᱟᱹᱥᱤ ᱜᱮ᱾ ᱟᱪᱪᱷᱟ, ᱦᱮᱸ, ᱦᱮᱸ᱾ ᱟᱪᱪᱷᱟ᱾ ᱡᱩᱫᱤᱭᱳ ᱵᱟ ᱚᱱᱟ ᱥᱟᱞ ᱵᱟᱝ ᱵᱩᱡᱷᱟᱹᱜ ᱠᱟᱱᱟ, ᱮᱱᱛᱮ ᱨᱮᱦᱚᱸ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱠᱷᱟᱹᱞᱤ ᱥᱠᱩᱞ ᱥᱩᱢᱩᱝ ᱫᱚ ᱵᱟᱝ, ᱥᱚᱦᱤᱫ ᱠᱷᱮᱞᱩ ᱦᱮᱢᱵᱨᱚᱢ ᱧᱩᱛᱩᱢ ᱛᱮ ᱡᱟᱦᱟᱸ ᱥᱠᱩᱞ ᱵᱚᱱ ᱧᱮᱞ ᱠᱮᱫ, ᱤᱱᱟᱹ ᱥᱩᱢᱩᱝ ᱫᱚ ᱵᱟᱝ, ᱱᱚᱰᱮ ᱡᱟᱛᱮ ᱱᱚᱣᱟ ᱥᱠᱩᱞ ᱨᱮ ᱡᱟᱦᱟᱸᱭ ᱜᱤᱫᱽᱨᱟᱹ ᱠᱚ ᱚᱞ ᱯᱟᱲᱦᱟᱣ ᱠᱟᱱ ᱛᱟᱦᱮᱸ ᱠᱟᱱᱟ, ᱩᱱᱠᱩ ᱞᱟᱹᱜᱤᱫ ᱡᱟᱛᱮ ᱱᱚᱰᱮ ᱛᱟᱦᱮᱸ ᱠᱟᱛᱮ ᱱᱟᱯᱟᱭ ᱛᱮ ᱚᱞ ᱯᱟᱲᱦᱟᱣ ᱦᱩᱭᱩᱜ ᱛᱟᱠᱚ, ᱚᱱᱟ ᱨᱮᱭᱟᱜ ᱦᱚᱸ ᱢᱤᱫᱴᱟᱝ ᱩᱭᱦᱟᱹᱨ ᱵᱷᱟᱵᱽᱱᱟ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱦᱳᱥᱴᱮᱞ ᱦᱚᱸ ᱛᱟᱦᱮᱸ ᱠᱟᱱᱟ᱾ ᱱᱤᱛᱚᱜ ᱫᱚ ᱡᱟᱭᱦᱳᱠ, ᱠᱳᱱᱳ ᱠᱟᱨᱚᱱ ᱵᱚᱥᱚᱛᱚ ᱱᱚᱣᱟ ᱫᱚ ᱵᱚᱱᱫᱚ ᱜᱮᱭᱟ᱾ ᱛᱤᱱᱟᱹᱜ ᱵᱚᱪᱷᱚᱨ ᱠᱷᱚᱱ ᱪᱚᱝ ᱱᱚᱣᱟ ᱦᱚᱸ ᱵᱟᱝ ᱯᱩᱥᱴᱟᱹᱣᱟ, ᱪᱮᱫᱟᱜ ᱥᱮ ᱟᱨ ᱥᱮ ᱱᱚᱣᱟ ᱦᱳᱥᱴᱮᱞ ᱛᱤᱥ ᱮᱦᱚᱵ ᱟᱠᱟᱱᱟ, ᱚᱱᱟ ᱦᱚᱸ ᱯᱩᱥᱴᱟᱹ ᱯᱩᱥᱴᱤ ᱚᱞ ᱫᱚ ᱱᱚᱰᱮ ᱵᱟᱝ ᱧᱮᱞᱚᱜᱚᱜ ᱠᱟᱱ ᱤᱭᱟᱹᱛᱮ ᱵᱟᱝ ᱞᱟᱹᱭ ᱥᱚᱫᱚᱨᱚᱜ ᱠᱟᱱᱟ᱾ ᱡᱩᱫᱤᱭᱳ ᱵᱟ ᱱᱚᱰᱮ ᱵᱟᱰᱟᱭ ᱠᱚᱜᱼᱟ ᱟᱨᱦᱚᱸ ᱯᱩᱥᱴᱟᱹ ᱯᱩᱥᱴᱤ ᱥᱟᱺᱦᱤᱡ ᱛᱮ, ᱱᱚᱰᱮᱱ ᱠᱚ ᱡᱟᱦᱟᱸᱭ ᱱᱤᱛᱚᱜ ᱵᱤᱥᱮᱥ ᱠᱟᱭᱛᱮ ᱱᱚᱰᱮ ᱱᱚᱣᱟ ᱥᱠᱩᱞ ᱨᱮᱱ ᱡᱟᱦᱟᱸᱭ ᱵᱷᱟᱨᱯᱨᱟᱯᱛᱚ ᱯᱨᱚᱫᱷᱟᱱ ᱥᱤᱠᱠᱷᱚᱠ, ᱩᱱᱤ ᱥᱟᱶᱛᱮ ᱨᱚᱯᱚᱲ ᱵᱟᱝ ᱦᱩᱭ ᱞᱮᱱᱛᱮ, ᱫᱟᱨᱟᱭ ᱠᱟᱱ ᱫᱤᱱ ᱱᱚᱣᱟ ᱵᱟᱰᱟᱭ ᱡᱚᱝ ᱨᱮᱭᱟᱜ ᱦᱚᱸ ᱠᱩᱨᱩᱢᱩᱴᱩ ᱛᱟᱦᱮᱱᱟ᱾ ᱟᱨ ᱥᱮ ᱱᱚᱜᱼᱚᱭ ᱟᱵᱚ ᱵᱤᱥᱮᱥ ᱠᱟᱭᱛᱮ ᱱᱩᱭ ᱠᱷᱮᱞᱩ ᱦᱮᱢᱵᱨᱚᱢ ᱨᱮᱱ ᱵᱚᱝᱥᱚᱫᱷᱚᱨ ᱡᱟᱦᱟᱸᱭ ᱞᱟᱹᱭ ᱟᱸᱡᱚᱢᱟᱫ ᱵᱚᱱ, ᱱᱚᱝᱠᱟ ᱜᱮ ᱟᱨᱦᱚᱸ ᱡᱟᱦᱟᱸᱭ ᱠᱚ ᱩᱱᱤᱭᱟᱜ ᱱᱟᱜᱟᱢ ᱤᱫᱤ ᱠᱟᱛᱮᱫ ᱠᱚ ᱵᱟᱰᱟᱭᱟ, ᱱᱚᱣᱟ ᱠᱚ ᱵᱟᱰᱟᱭ ᱞᱟᱹᱜᱤᱫ ᱟᱨᱦᱚᱸ ᱵᱚᱱ ᱠᱩᱨᱩᱢᱩᱴᱩᱭᱟ᱾ ᱪᱮᱫᱟᱜ ᱥᱮ ᱱᱚᱰᱮ ᱟᱭᱢᱟ ᱦᱚᱲ ᱟᱭᱢᱟ ᱞᱮᱠᱟᱱ ᱠᱩᱠᱞᱤ ᱟᱵᱚ ᱵᱚᱱ ᱫᱚᱦᱚ ᱫᱟᱲᱮᱭᱟᱜᱼᱟ, ᱥᱮ ᱢᱚᱱᱮᱨᱮ ᱱᱚᱣᱟ ᱡᱟᱱᱟᱢᱚᱜ ᱜᱮᱭᱟ᱾ ᱦᱮᱸ, ᱚᱱᱟ ᱤᱭᱟᱹᱛᱮ ᱟᱨᱦᱚᱸ ᱛᱤᱱᱟᱹᱜ ᱥᱟᱸᱜᱮ ᱦᱩᱭ ᱫᱟᱲᱮᱭᱟᱜᱼᱟ, ᱱᱚᱣᱟ ᱠᱩᱨᱩᱢᱩᱴᱩ ᱦᱩᱭᱩᱜᱼᱟ᱾ ᱟᱨ ᱡᱟᱹᱥᱛᱤ ᱠᱷᱟᱱ ᱡᱟᱹᱥᱛᱤ ᱤᱧ ᱟᱨᱫᱟᱥ ᱤᱧ ᱫᱚᱦᱚᱭᱟ, ᱵᱤᱥᱮᱥ ᱠᱟᱭᱛᱮ ᱟᱵᱚᱨᱮᱱ ᱡᱟᱦᱟᱸᱭ ᱚᱱᱚᱞᱤᱭᱟᱹ ᱠᱚ ᱢᱮᱱᱟᱜ ᱠᱚᱣᱟ, ᱱᱩᱠᱩ ᱴᱷᱮᱱ ᱟᱨᱫᱟᱥ, ᱛᱤᱱᱟᱹᱜ ᱜᱟᱱ ᱱᱚᱣᱟ ᱨᱮᱭᱟᱜ ᱚᱞ ᱵᱮᱞ ᱢᱮᱱᱟᱜᱼᱟ, ᱱᱤᱛ ᱦᱟᱹᱵᱤᱡ ᱤᱧ ᱫᱚ ᱵᱟᱹᱧ ᱧᱟᱢ ᱟᱠᱟᱫᱟ᱾ ᱡᱩᱫᱤ ᱢᱮᱱᱟᱜ ᱠᱷᱟᱱ ᱚᱱᱟ ᱵᱚᱱ ᱥᱚᱫᱚᱨ ᱢᱟ, ᱪᱮᱫᱟᱜ ᱥᱮ ᱚᱞ ᱵᱮᱞᱟᱜ ᱜᱮ ᱡᱚᱛᱚ ᱠᱷᱚᱱ ᱢᱟᱨᱟᱝ ᱫᱚᱞᱤᱞ ᱫᱚ ᱠᱟᱱᱟ᱾ ᱮᱱᱛᱮ ᱨᱮᱦᱚᱸ ᱡᱟᱦᱟᱸ ᱞᱟᱹᱜᱤᱫ ᱛᱮ ᱚᱞᱚᱜᱚᱜ ᱠᱟᱱᱟ, ᱡᱚᱛᱚ ᱦᱚᱲ ᱴᱷᱮᱱ ᱫᱚ ᱵᱟᱝ ᱥᱮᱴᱮᱨ ᱫᱟᱲᱮᱭᱟᱜ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱱᱚᱣᱟ ᱦᱮᱲᱮᱢ ᱟᱲᱟᱝ ᱜᱷᱟᱨᱚᱸᱡᱽ ᱯᱟᱦᱴᱟ ᱠᱷᱚᱱ ᱱᱚᱣᱟ ᱠᱟᱹᱢᱤ ᱦᱚᱨᱟ ᱥᱟᱵ ᱟᱠᱟᱱᱟ᱾ ᱡᱟᱦᱟᱸᱭ ᱠᱚ ᱟᱵᱚᱨᱮᱱ ᱚᱱᱚᱞᱤᱭᱟᱹ ᱠᱚ ᱱᱚᱝᱠᱟᱱᱟᱜ ᱠᱚ ᱚᱞ ᱵᱤᱞᱮᱫ ᱠᱟᱱᱟ, ᱩᱱᱠᱩᱣᱟᱜ ᱠᱟᱛᱷᱟ ᱠᱚᱦᱚᱸ ᱡᱮᱢᱚᱱ ᱫᱤᱥᱚᱢ ᱦᱚᱲ ᱴᱷᱮᱱ ᱥᱮᱴᱮᱨᱚᱜ ᱢᱟ ᱟᱹᱰᱤ ᱟᱞᱜᱟᱛᱮ, ᱚᱱᱟᱛᱮ ᱠᱩᱨᱩᱢᱩᱴᱩ ᱛᱟᱦᱮᱱᱟ᱾ ᱡᱟᱦᱟᱸᱭ ᱠᱚ ᱟᱨᱦᱚᱸ ᱠᱚ ᱵᱟᱲᱟᱭ ᱛᱟᱵᱚᱱᱟ, ᱩᱱᱠᱩ ᱥᱟᱶᱛᱮ ᱧᱟᱯᱟᱢ ᱟᱨ ᱜᱟᱯᱟᱞᱢᱟᱨᱟᱣ ᱠᱟᱛᱮ᱾ ᱟᱪᱪᱷᱟ, ᱚᱱᱟ ᱥᱟᱶ ᱥᱚᱸᱜᱮ ᱛᱮ ᱵᱟᱲᱟᱭ ᱥᱟᱱᱟᱭᱤᱧ ᱡᱮ ᱱᱚᱰᱮ ᱢᱟ ᱚᱞ ᱢᱮᱱᱟᱜᱼᱟ ᱫᱚᱲᱚᱫᱟ ᱠᱷᱮᱞᱩ ᱦᱮᱢᱵᱨᱚᱢ ᱢᱟᱫᱽᱫᱷᱚᱢᱤᱠ ᱵᱤᱫᱽᱫᱟᱞᱚᱭ, ᱢᱮᱱᱠᱷᱟᱱ ᱜᱩᱜᱩᱞ ᱨᱮ ᱥᱟᱨᱪ ᱠᱟᱛᱮ ᱧᱟᱢᱚᱜ ᱠᱟᱱᱟ +2, ᱢᱚᱛᱞᱚᱵ 12 ᱦᱟᱹᱵᱤᱡ ᱢᱮᱱᱟᱜᱼᱟ᱾ ᱦᱮᱸ, 12 ᱦᱟᱹᱵᱤᱡ ᱜᱮ ᱢᱮᱱᱟᱜᱼᱟ ᱤᱭᱟᱹ ᱫᱚ᱾ ᱛᱟᱭᱚᱢ ᱫᱟᱨᱟᱢ᱾ ᱛᱟᱭᱚᱢ ᱫᱟᱨᱟᱢ ᱤᱭᱟᱹᱣ ᱠᱟᱱᱟ, ᱟᱫᱚ ᱚᱱᱟ ᱫᱚ ᱡᱟᱭᱦᱳᱠ ᱤᱭᱟᱹ ᱫᱚ ᱵᱟᱠᱚ ᱮᱢ ᱠᱟᱫᱟ ᱦᱟᱸᱜ +2 ᱛᱮᱫ ᱫᱚ᱾ ᱟᱫᱚ ᱱᱤᱛᱚᱜ ᱫᱚ 12 ᱠᱞᱟᱥ ᱫᱷᱟᱹᱵᱤᱡ ᱛᱟᱦᱞᱮ ᱪᱟᱹᱞᱩ ᱢᱮᱱᱟᱜᱼᱟ? ᱦᱮᱸ, 12 ᱠᱞᱟᱥ᱾ ᱟᱪᱪᱷᱟ, ᱱᱚᱰᱮ ᱟᱪᱪᱷᱟ, ᱱᱚᱣᱟ ᱱᱚᱰᱮ ᱫᱚ 12 ᱠᱞᱟᱥ ᱨᱮᱫᱚ ᱪᱮᱫ ᱪᱮᱫ ᱪᱟᱹᱞᱩ ᱢᱮᱱᱟᱜᱼᱟ? ᱥᱟᱵᱡᱮᱠᱴ ᱱᱚᱰᱮ ᱫᱚ ᱥᱟᱵᱡᱮᱠᱴ ᱫᱚ ᱢᱟᱱᱮ ᱟᱨᱴᱥ, ᱥᱟᱭᱮᱱᱥ? ᱦᱮᱸ, ᱟᱨᱴᱥ ᱜᱮ᱾ ᱟᱨᱴᱥ ᱥᱩᱢᱩᱝ, ᱟᱨᱴᱥ ᱥᱩᱢᱩᱝ᱾ ᱟᱪᱪᱷᱟ, ᱟᱪᱪᱷᱟ, ᱱᱟᱯᱟᱭ ᱜᱮ᱾ ᱟᱪᱪᱷᱟ, ᱱᱚᱰᱮ ᱛᱤᱱᱟᱹᱜ ᱟᱛᱳ ᱨᱮᱱ ᱢᱚᱴᱟᱢᱩᱴᱤ ᱠᱚ ᱦᱤᱡᱩᱜ ᱟᱨ ᱠᱟᱱᱟ? ᱛᱤᱱᱟᱹᱜ ᱜᱟᱱ ᱜᱤᱫᱽᱨᱟᱹ ᱠᱚ, ᱛᱤᱱᱟᱹᱜ ᱜᱟᱱ ᱜᱤᱫᱽᱨᱟᱹ ᱢᱚᱴᱟᱢᱩᱴᱤ ᱛᱤᱱᱟᱹᱜ ᱜᱟᱱ ᱟᱛᱳ ᱨᱮᱱ ᱠᱚᱢ, ᱱᱚᱣᱟ ᱫᱷᱟᱨᱮ ᱯᱟᱥᱮ ᱛᱤᱱᱟᱹᱜ ᱜᱟᱱ ᱟᱛᱳ ᱛᱮ ᱜᱤᱫᱽᱨᱟᱹ, ᱟᱛᱳ ᱨᱮᱱ ᱜᱤᱫᱽᱨᱟᱹ ᱠᱚ ᱯᱟᱲᱦᱟᱜᱼᱟ? ᱟᱨ ᱱᱤᱭᱟᱹ ᱫᱷᱟᱨᱮ ᱯᱟᱥᱮ ᱫᱚ ᱱᱤᱭᱟᱹ ᱯᱟᱦᱴᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱟᱵᱚ ᱱᱚᱣᱟ ᱤᱭᱟᱹ ᱦᱟᱹᱵᱤᱡ, ᱢᱟᱱᱮ ᱡᱷᱟᱲᱠᱷᱚᱸᱰ ᱞᱟᱜᱽᱣᱟ ᱠᱟᱱᱟ ᱛᱚ ᱤᱭᱟᱹ ᱫᱚ, ᱚᱸᱰᱮ ᱟᱪᱪᱷᱟ, ᱟᱪᱪᱷᱟ᱾ ᱚᱱᱟ ᱵᱮᱲᱟ ᱫᱟᱜ ᱱᱚᱣᱟ ᱫᱷᱟᱨᱮ ᱠᱷᱚᱱ ᱤᱭᱟᱹ ᱠᱚ ᱚᱱᱛᱮ ᱢᱚᱴᱟᱢᱩᱴᱤ ᱚᱱᱛᱮ ᱥᱚᱞᱰᱤ, ᱱᱚᱛᱮ ᱱᱚᱣᱟ ᱫᱚᱨᱫᱟ᱾ ᱢᱟᱱᱮ ᱛᱤᱱᱟᱹᱜ ᱜᱟᱱ ᱟᱛᱳ ᱢᱚᱴᱟ ᱠᱚᱢ ᱵᱮᱥᱤ ᱞᱮᱠᱷᱟ ᱨᱮ ᱢᱚᱴᱟᱢᱩᱴᱤ? ᱢᱚᱴᱟ ᱠᱚᱢ ᱵᱮᱥᱤ ᱛᱤᱱᱟᱹᱜ ᱜᱟᱱ ᱟᱛᱳ? ᱠᱚᱢ ᱵᱮᱥᱤ ᱢᱚᱴᱟᱢᱩᱴᱤ ᱯᱨᱟᱭ 10, ᱦᱮᱸ, 10, ᱦᱮᱸ, 10, 11ᱴᱤ, 10-11ᱴᱤ ᱜᱟᱱ ᱟᱛᱳ ᱨᱮᱱ ᱜᱤᱫᱽᱨᱟᱹ ᱠᱚ ᱯᱟᱲᱦᱟᱜᱼᱟ᱾ ᱛᱚ ᱱᱤᱛᱚᱜ ᱛᱤᱱᱟᱹᱜ ᱜᱟᱱ ᱢᱚᱴᱟᱢᱩᱴᱤ, ᱥᱮ ᱟᱨᱦᱚᱸ ᱟᱭᱢᱟ ᱦᱩᱭ ᱫᱟᱲᱮᱭᱟᱜᱼᱟ, ᱚᱱᱟ ᱫᱚ ᱟᱨ ᱛᱤᱱᱟᱹᱜ ᱜᱟᱱ ᱜᱤᱫᱽᱨᱟᱹ ᱱᱤᱛᱚᱜ ᱦᱮᱱᱟᱜ ᱟᱠᱟᱫ ᱠᱚ ᱱᱤᱭᱟᱹ ᱱᱚᱜᱼᱚ ᱱᱚᱝᱠᱟ ᱠᱳᱨᱳᱱᱟ ᱛᱟᱭᱚᱢ ᱨᱮᱦᱚᱸ ᱱᱤᱛ ᱦᱟᱹᱨᱤᱡ ᱛᱮ ᱱᱚᱣᱟ ᱟᱹᱫᱤᱵᱟᱹᱥᱤ ᱮᱞᱟᱠᱟ ᱡᱮᱦᱮᱛᱩ ᱛᱤᱱᱟᱹᱜ ᱜᱟᱱ ᱠᱚ ᱯᱟᱲᱦᱟᱜ ᱠᱟᱱᱟ? ᱟᱨ ᱠᱚᱢ ᱵᱮᱥᱤ ᱡᱟᱦᱟᱸ ᱛᱤᱱᱟᱹᱜ ᱵᱟᱲᱟᱭ ᱢᱮᱱᱟᱜᱼᱟ ᱥᱚᱝᱠᱷᱟ, ᱦᱟᱡᱟᱨ ᱠᱷᱟᱱᱮᱠ? ᱯᱨᱟᱭ ᱦᱟᱡᱟᱨ ᱠᱷᱟᱱᱮᱠ ᱠᱚ ᱦᱩᱭᱩᱜ ᱜᱮᱭᱟ, ᱢᱟᱱᱮ ᱱᱚᱛᱮ ᱟᱞᱮ ᱡᱟᱦᱟᱸ ᱢᱮᱥᱟᱞ ᱜᱮᱛᱚ, ᱠᱩᱲᱤ ᱜᱤᱫᱽᱨᱟᱹ, ᱠᱚᱲᱟ ᱜᱤᱫᱽᱨᱟᱹ, ᱢᱟᱱᱮ ᱠᱳᱭᱮᱰ᱾ ᱦᱮᱸ, ᱠᱳᱭᱮᱰ᱾ ᱟᱪᱪᱷᱟ, ᱟᱪᱪᱷᱟ, ᱟᱹᱰᱤ ᱱᱟᱯᱟᱭ᱾ ᱠᱳᱭᱮᱰ ᱜᱮ᱾ ᱟᱪᱪᱷᱟ, ᱱᱤᱛᱚᱜ ᱱᱚᱜᱼᱚᱭ ᱡᱮ ᱱᱚᱰᱮ ᱵᱚᱱ ᱧᱮᱞ ᱧᱟᱢ ᱮᱫᱟ, ᱫᱚᱲᱫᱟ ᱠᱷᱮᱞᱩ ᱦᱮᱢᱵᱨᱚᱢ ᱩᱪᱪᱚ ᱢᱟᱫᱽᱫᱷᱚᱢᱤᱠ ᱵᱤᱫᱽᱫᱟᱞᱚᱭ, ᱱᱚᱣᱟ ᱫᱚ ᱞᱟᱹᱭ ᱫᱟᱠᱚ ᱩᱪᱪᱚ ᱢᱟᱫᱽᱫᱷᱚᱢᱤᱠ 12 ᱠᱞᱟᱥ ᱨᱮᱱᱟᱜ᱾ 12 ᱠᱞᱟᱥ ᱨᱮᱱᱟᱜ ᱚᱱᱩᱢᱳᱫᱚᱱ ᱛᱟᱭᱱᱚᱢ ᱨᱮ ᱢᱮᱱᱟᱜ ᱟᱠᱟᱜᱼᱟ᱾ ᱱᱚᱰᱮ ᱦᱚᱸᱜᱼᱚᱭ ᱱᱚᱰᱮ ᱵᱚᱱ ᱧᱮᱞ ᱧᱟᱢᱮᱜᱼᱟ, ᱱᱚᱣᱟ ᱫᱚ ᱚᱛᱤᱨᱤᱠᱛᱚ ᱥᱨᱮᱱᱤ ᱠᱚᱠᱠᱷᱚ ᱠᱚ ᱞᱟᱹᱭ ᱠᱟᱜᱼᱟ᱾ ᱱᱚᱣᱟ ᱫᱚᱠᱚ ᱵᱮᱱᱟᱣ ᱠᱟᱜᱼᱟ 2015-16, ᱢᱟᱱᱮ ᱛᱤᱦᱤᱧ ᱠᱷᱚᱱ ᱠᱚᱢ ᱵᱮᱥᱤ 8 ᱵᱚᱪᱷᱚᱨ ᱞᱟᱦᱟ ᱱᱚᱣᱟ ᱨᱩᱢ ᱫᱚ ᱦᱩᱭ ᱠᱟᱱᱟ᱾ ᱡᱟᱭᱦᱳᱠ, ᱟᱹᱰᱤ ᱫᱤᱱ ᱜᱮ ᱦᱩᱭ ᱠᱟᱱᱟ᱾ 88 ᱨᱮᱵᱚᱱ ᱧᱮᱞᱮᱜᱼᱟ ᱱᱚᱣᱟ ᱵᱮᱨᱮᱫ ᱟᱠᱟᱱᱟ ᱱᱚᱣᱟ ᱥᱠᱩᱞ, ᱟᱨ ᱚᱱᱟ ᱛᱟᱭᱚᱢ ᱱᱚᱣᱟ ᱵᱚᱱ ᱧᱮᱞᱮᱜᱼᱟ ᱟᱨᱦᱚᱸ ᱚᱱᱟ ᱠᱷᱚᱱ ᱵᱮᱥ ᱠᱤᱪᱷᱩ ᱫᱤᱱ ᱯᱚᱨᱮ ᱜᱮ 12 ᱠᱞᱟᱥ ᱦᱚᱸ ᱦᱩᱭ ᱠᱟᱱᱟ᱾ ᱛᱟᱦᱞᱮ ᱱᱚᱣᱟ ᱮᱨᱤᱭᱟ ᱨᱮᱱ ᱡᱚᱛᱚ ᱟᱹᱫᱤᱵᱟᱹᱥᱤ ᱜᱤᱫᱽᱨᱟᱹ ᱠᱚᱜᱮ ᱚᱱᱮᱠ ᱠᱚ ᱩᱯᱚᱠᱨᱤᱛᱚᱜ ᱠᱟᱱᱟ ᱱᱚᱰᱮ ᱠᱷᱚᱱ ᱯᱟᱲᱦᱟᱣ᱾ ᱦᱮᱸ, ᱦᱮᱸ, ᱦᱮᱸ᱾ ᱛᱟᱭ ᱛᱚ? ᱦᱮᱸ᱾ ᱟᱪᱪᱷᱟ᱾ ᱟᱪᱪᱷᱟ, ᱠᱷᱮᱞᱩ ᱦᱮᱢᱵᱨᱚᱢ ᱵᱟᱯᱩᱣᱟᱜ ᱧᱩᱛᱩᱢ ᱥᱮ ᱩᱱᱠᱩ ᱛᱤᱱᱟᱹᱜ ᱵᱚᱭᱦᱟ ᱠᱚ ᱛᱟᱦᱮᱸ ᱠᱟᱱᱟ? ᱠᱷᱮᱞᱩ ᱦᱮᱢᱵᱨᱚᱢ ᱛᱤᱠᱤᱱ ᱫᱚ ᱵᱟᱨ ᱵᱚᱭᱦᱟ ᱠᱤᱱ ᱛᱟᱦᱮᱸ ᱠᱟᱱᱟ, ᱠᱷᱮᱞᱩ ᱦᱮᱢᱵᱨᱚᱢ ᱟᱨ ᱪᱚᱱᱰᱤ ᱦᱮᱢᱵᱨᱚᱢ᱾ ᱠᱷᱮᱞᱩ ᱦᱮᱢᱵᱨᱚᱢ ᱫᱚ ᱢᱟᱨᱟᱝᱤᱡ? ᱢᱟᱨᱟᱝᱤᱡ᱾ ᱴᱷᱤᱠ᱾ ᱟᱪᱪᱷᱟ, ᱩᱱᱤ ᱠᱷᱮᱞᱩ ᱦᱮᱢᱵᱨᱚᱢ ᱨᱮᱱ ᱠᱚᱲᱟ ᱠᱚ? ᱦᱮᱸ, ᱢᱟᱱᱮ ᱩᱱᱤ ᱨᱮᱱ ᱛᱤᱱᱟᱹᱜ ᱜᱤᱫᱟᱹᱨ? ᱩᱱᱤ ᱨᱮᱱ ᱫᱚ ᱠᱷᱮᱞᱩ ᱦᱮᱢᱵᱨᱚᱢ ᱨᱮᱱ ᱯᱮᱭᱟ᱾ ᱟᱪᱪᱷᱟ᱾ ᱢᱤᱫᱴᱮᱱ ᱫᱚ ᱡᱚᱜᱚᱛ ᱦᱮᱢᱵᱨᱚᱢ, ᱰᱩᱜᱩ ᱦᱮᱢᱵᱨᱚᱢ ᱟᱨ ᱪᱷᱩᱴᱩ ᱦᱮᱢᱵᱨᱚᱢ᱾ ᱟᱪᱪᱷᱟ᱾ ᱟᱨ ᱪᱚᱱᱰᱤ ᱦᱮᱢᱵᱨᱚᱢ ᱨᱮᱱ ᱫᱚ ᱵᱟᱨᱭᱟ᱾ ᱟᱪᱪᱷᱟ᱾ ᱩᱱᱠᱤᱱ ᱫᱚ ᱥᱤᱵ ᱥᱚᱝᱠᱚᱨ ᱦᱮᱢᱵᱨᱚᱢ ᱟᱨ ᱜᱳᱨᱟᱪᱟᱸᱫᱽ ᱦᱮᱢᱵᱨᱚᱢ᱾ ᱟᱪᱪᱷᱟ, ᱟᱪᱪᱷᱟ᱾ ᱟᱨ ᱛᱟᱦᱞᱮ ᱱᱩᱠᱩ ᱯᱮ ᱵᱚᱭᱦᱟ ᱨᱮᱱ ᱡᱟᱦᱟᱸᱭ ᱠᱷᱮᱞᱩ ᱦᱮᱢᱵᱨᱚᱢ ᱨᱮᱱ, ᱦᱮᱸ᱾ ᱱᱩᱠᱩ ᱯᱮᱭᱟ ᱦᱚᱯᱚᱱ ᱨᱮᱱ, ᱦᱮᱸ, ᱱᱩᱠᱩ ᱠᱚᱫᱚ ᱚᱠᱚᱭ ᱠᱚᱪᱚ? ᱦᱮᱸ, ᱱᱩᱜᱼᱩ ᱱᱩᱠᱩ ᱠᱚᱫᱚ ᱱᱩᱠᱩ ᱡᱟᱦᱟᱸᱭ ᱠᱚ ᱡᱚᱜᱚᱛ ᱦᱮᱢᱵᱨᱚᱢ, ᱩᱱᱤ ᱡᱚᱜᱚᱛ ᱦᱮᱢᱵᱨᱚᱢ ᱨᱮᱱ ᱫᱚ ᱡᱚᱜᱚᱛ ᱨᱮᱱ ᱜᱚᱲᱚᱢ᱾ ᱟᱪᱪᱷᱟ, ᱟᱪᱪᱷᱟ, ᱱᱟᱯᱟᱭ᱾ ᱦᱮᱸ, ᱟᱫᱚ ᱡᱚᱜᱚᱛ ᱦᱮᱢᱵᱨᱚᱢ ᱨᱮᱱ ᱫᱚ ᱯᱮᱭᱟ ᱜᱤᱫᱽᱨᱟᱹ᱾ ᱦᱮᱸ᱾ ᱦᱮᱸ, ᱩᱱᱤ ᱫᱚ ᱢᱤᱫᱴᱮᱱ ᱫᱚ ᱠᱷᱮᱛᱨᱚ ᱢᱳᱦᱚᱱ ᱦᱮᱢᱵᱨᱚᱢ, ᱢᱤᱫᱴᱮᱱ ᱫᱚ ᱵᱚᱞᱚᱦᱚᱨᱤ ᱦᱮᱢᱵᱨᱚᱢ, ᱟᱨ ᱢᱤᱫᱴᱮᱱ ᱫᱚ ᱪᱚᱱᱰᱤ ᱦᱮᱢᱵᱨᱚᱢ᱾ ᱟᱨ ᱢᱤᱫᱴᱟᱝ ᱨᱮᱱ ᱫᱚ? ᱟᱨ ᱢᱤᱫᱴᱟᱝ ᱨᱮᱱ ᱫᱚ ᱦᱩᱭᱩᱜ ᱠᱟᱱᱟ ᱥᱚᱱᱟᱛᱚᱱ ᱦᱮᱢᱵᱨᱚᱢ, ᱟᱨ ᱯᱷᱩᱞᱪᱟᱸᱫᱽ ᱦᱮᱢᱵᱨᱚᱢ, ᱟᱨ ᱢᱚᱠᱚᱨ ᱦᱮᱢᱵᱨᱚᱢ᱾ ᱟᱨ ᱪᱷᱩᱴᱩ ᱨᱮᱱ ᱫᱚ ᱠᱤᱱ ᱦᱩᱭᱩᱜ ᱠᱟᱱᱟ ᱥᱩᱪᱟᱸᱫᱽ ᱦᱮᱢᱵᱨᱚᱢ ᱟᱨ ᱢᱚᱦᱟᱵᱤᱨ ᱦᱮᱢᱵᱨᱚᱢ᱾ ᱱᱩᱠᱩ ᱫᱚ ᱟᱞᱮ ᱚᱱᱮ ᱠᱷᱮᱞᱩ ᱦᱮᱢᱵᱨᱚᱢ ᱨᱮᱱ ᱯᱚᱨᱤᱵᱟᱨ, ᱵᱚᱝᱥᱚᱫᱷᱚᱨ᱾ ᱟᱪᱪᱷᱟ᱾ ᱟᱨ ᱩᱱᱤᱴᱟᱜ ᱨᱮᱱ ᱡᱟᱦᱟᱸᱭ? ᱩᱱᱤ ᱨᱮᱱ ᱡᱟᱦᱟᱸᱭ ᱠᱚ, ᱩᱱᱠᱩ ᱫᱚᱠᱚ ᱢᱚᱴᱟᱢᱩᱴᱤ ᱥᱤᱵ ᱥᱚᱝᱠᱚᱨ, ᱪᱚᱱᱰᱤ ᱨᱮᱱ ᱫᱚ ᱥᱤᱵ ᱥᱚᱝᱠᱚᱨ ᱟᱨ ᱜᱳᱨᱟᱪᱟᱸᱫᱽ, ᱟᱨ ᱥᱤᱵ ᱥᱚᱝᱠᱚᱨ ᱨᱮᱱ ᱫᱚ ᱵᱟᱨᱭᱟ ᱦᱚᱯᱚᱱ, ᱢᱤᱫᱴᱮᱱ ᱫᱚ ᱪᱚᱱᱰᱤ ᱦᱮᱢᱵᱨᱚᱢ ᱟᱨ ᱢᱤᱫᱴᱮᱱ ᱫᱚ ᱠᱷᱮᱞᱩ ᱦᱮᱢᱵᱨᱚᱢ᱾ ᱟᱪᱪᱷᱟ᱾ ᱦᱮᱸ, ᱩᱱᱤ ᱟᱵᱚᱣᱟᱜ ᱫᱚ ᱥᱮᱭ ᱥᱤᱥᱴᱮᱢ ᱢᱮᱱᱟᱜᱼᱟ ᱛᱚ, ᱜᱚᱲᱚᱢ ᱠᱚ, ᱦᱮᱸ, ᱦᱮᱸ, ᱚᱱᱠᱟ ᱟᱫᱚ ᱜᱮ᱾ ᱚᱱᱠᱟ ᱜᱮ, ᱦᱮᱸ᱾ ᱚᱱᱠᱟ ᱜᱮ᱾ ᱟᱫᱚ ᱚᱱᱟ ᱦᱤᱥᱟᱹᱵ ᱛᱮ ᱩᱱᱠᱤᱱᱟᱜ ᱫᱚ ᱚᱱᱠᱟ ᱧᱩᱛᱩᱢ ᱦᱩᱭ ᱟᱠᱟᱱᱟ᱾ ᱟᱨ ᱜᱚᱨᱟ ᱨᱮᱱ ᱫᱚ ᱢᱤᱫᱴᱮᱱ ᱜᱮ ᱛᱟᱦᱮᱸ ᱠᱟᱱᱟ, ᱢᱚᱦᱮᱥᱣᱚᱨ ᱦᱮᱢᱵᱨᱚᱢ᱾ ᱟᱪᱪᱷᱟ, ᱟᱪᱪᱷᱟ᱾ ᱦᱮᱸ᱾ ᱟᱨ ᱱᱤᱛᱚᱜ ᱫᱚ ᱟᱞᱮ ᱤᱭᱟᱹ ᱨᱮᱱ ᱫᱚ ᱢᱚᱴᱟᱢᱩᱴᱤ ᱱᱮᱜᱼᱮ ᱱᱩᱠᱩ ᱜᱮ ᱢᱮᱱᱟᱜ ᱞᱮᱭᱟ, ᱤᱭᱟᱹ, ᱯᱚᱝ ᱯᱚᱝᱲᱟ᱾ ᱦᱮᱸ, ᱯᱚᱝ ᱯᱚᱝᱲᱟ ᱫᱚ᱾ ᱟᱪᱪᱷᱟ, ᱢᱤᱫᱴᱟᱝ ᱠᱟᱛᱷᱟ ᱤᱧᱟᱹᱜ, ᱟᱯᱮ ᱫᱚ ᱱᱚᱰᱮ ᱛᱤᱱᱟᱹᱜ ᱫᱤᱱ ᱫᱷᱚᱨᱮ ᱦᱮᱱᱟᱜ ᱟᱠᱟᱫ ᱯᱮᱭᱟ? ᱡᱟᱦᱟᱸ ᱛᱤᱱᱟᱹᱜ ᱵᱟᱰᱟᱭ ᱨᱮ, ᱟᱵᱚ ᱛᱚ ᱦᱚᱲ ᱫᱚᱠᱚ ᱞᱟᱹᱭᱟ, ᱠᱟᱸᱫᱷᱮ ᱢᱩᱫᱟᱹᱱ ᱦᱚᱲ ᱢᱤᱫ ᱡᱟᱭᱜᱟ ᱨᱮ ᱵᱟᱠᱚ ᱛᱟᱦᱮᱱᱟ, ᱡᱟᱦᱟᱱᱟᱜ ᱚᱥᱩᱵᱤᱫᱷᱟ ᱮᱴᱠᱮᱴᱚᱬᱮ ᱥᱤᱨᱡᱟᱹᱣ ᱞᱮᱱᱠᱷᱟᱱ ᱫᱮᱞᱟ ᱱᱚᱰᱮ ᱫᱚ ᱟᱹᱰᱤ ᱡᱷᱟᱢᱮᱞᱟ ᱜᱮᱭᱟ, ᱦᱟᱱᱛᱮ ᱵᱚᱱ ᱪᱟᱞᱟᱜᱼᱟ, ᱦᱟᱸᱰᱮ ᱵᱚᱱ ᱪᱟᱞᱟᱜᱼᱟ, ᱦᱟᱸᱰᱮ ᱟᱛᱳ ᱵᱚᱱ ᱵᱮᱨᱮᱫᱟ, ᱚᱲᱟᱜ ᱵᱚᱱ ᱦᱟᱸᱰᱮ ᱵᱚᱱ ᱛᱮᱭᱟᱨᱟ, ᱱᱚᱝᱠᱟ᱾ ᱟᱨ ᱵᱟᱹᱜᱤᱭᱟᱜ ᱨᱮᱦᱚᱸ ᱠᱚ, ᱚᱱᱟ ᱦᱚᱛᱮᱡ ᱛᱮ ᱟᱵᱚ ᱫᱚ ᱵᱷᱟᱭᱟᱫ ᱵᱟᱵᱚᱱ ᱵᱟᱹᱜᱤᱭᱟᱠᱚᱣᱟ, ᱵᱷᱟᱭᱟᱫ ᱵᱚᱱ ᱫᱤᱥᱟᱹ ᱦᱚᱪᱚ᱾ ᱟᱨ ᱡᱟᱭᱦᱳᱠ, ᱟᱫᱚ ᱟᱯᱮ ᱱᱚᱰᱮ ᱱᱚᱣᱟ ᱡᱟᱭᱜᱟ ᱨᱮ, ᱡᱟᱦᱟᱸ ᱫᱚ ᱱᱚᱣᱟ ᱟᱯᱮ ᱟᱛᱳ, ᱱᱚᱣᱟ ᱟᱛᱳ ᱧᱩᱛᱩᱢ ᱫᱚ ᱪᱮᱫ ᱮᱢ ᱞᱟᱹᱭ ᱠᱮᱫᱟ? ᱟᱛᱳ ᱧᱩᱛᱩᱢ ᱫᱚ ᱡᱩᱨᱟᱰᱤ᱾ ᱡᱩᱨᱟᱰᱤ᱾ ᱦᱮᱸ᱾ ᱛᱚ ᱱᱚᱣᱟ ᱡᱩᱨᱟᱰᱤ ᱨᱮ ᱛᱤᱱᱟᱹᱜ ᱫᱤᱱ ᱠᱷᱚᱡ ᱢᱮᱱᱟᱜ ᱟᱠᱟᱫ? ᱟᱞᱮ ᱡᱩᱨᱟᱰᱤ ᱫᱚ ᱢᱟᱱᱮ ᱟᱯᱮ ᱱᱚᱜᱼᱚᱭ ᱡᱮ ᱫᱟᱫᱟ ᱦᱟᱲᱟᱢ, ᱫᱟᱫᱟ ᱦᱟᱲᱟᱢ ᱢᱟ ᱢᱮᱱᱟᱭ ᱜᱮᱭᱟ, ᱟᱫᱚ ᱚᱱᱟᱨᱮ ᱵᱟᱲᱟᱭ ᱨᱮᱱᱟᱜ ᱠᱟᱛᱷᱟ, ᱟᱨ ᱚᱱᱟ ᱞᱟᱦᱟ ᱨᱮ ᱠᱤ ᱥᱮ ᱱᱚᱰᱮ ᱜᱮ ᱢᱚᱴᱟᱢᱩᱴᱤ ᱵᱟᱲᱟᱭ ᱢᱮᱱᱟᱜᱼᱟ ᱱᱚᱰᱮ? ᱦᱮᱸ, ᱫᱟᱫᱟ ᱦᱟᱲᱟᱢ ᱨᱮᱱ ᱟᱡ ᱵᱟᱵᱟ ᱡᱟᱦᱟᱸᱭ ᱛᱟᱦᱮᱸ ᱠᱟᱱᱟ, ᱦᱮᱸ, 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 ᱩᱱᱤ ᱢᱟᱱᱮ ᱫᱟᱫᱟ ᱦᱟᱲᱟᱢ ᱨᱮᱱ ᱡᱟᱦᱟᱸᱭ ᱦᱟᱲᱟᱢ ᱵᱟᱭ ᱛᱟᱦᱮᱸ ᱠᱟᱱᱟ, ᱫᱟᱫᱩᱭ ᱛᱟᱦᱮᱸ ᱠᱟᱱ, ᱩᱱᱤ ᱫᱚ ᱵᱟᱦᱨᱮ ᱠᱷᱚᱱᱮ ᱦᱮᱡ ᱟᱠᱟᱱᱟ᱾ ᱟᱪᱪᱷᱟ, ᱢᱟᱱᱮ ᱟᱹᱰᱤ ᱥᱮᱫᱟᱭ ᱨᱮᱱᱟᱜ ᱠᱟᱛᱷᱟ, ᱟᱹᱰᱤ ᱥᱮᱫᱟᱭ ᱨᱮᱱᱟᱜ ᱠᱟᱛᱷᱟ᱾ ᱛᱮᱦᱮᱧ ᱛᱟᱨ ᱢᱟᱱᱮ ᱯᱮ ᱢᱚᱬᱮ ᱯᱤᱲᱦᱤ, ᱢᱚᱬᱮ ᱯᱤᱲᱦᱤ, ᱛᱩᱨᱩᱭ ᱯᱤᱲᱦᱤ ᱯᱮ ᱦᱩᱭᱱᱟ ᱟᱨᱠᱤ, ᱢᱮᱱ ᱜᱟᱱᱚᱜᱼᱟ᱾ ᱢᱚᱬᱮ ᱯᱤᱲᱦᱤ ᱜᱮ᱾ ᱟᱪᱪᱷᱟ, ᱟᱪᱪᱷᱟ᱾ ᱡᱚᱛᱚ ᱚᱱᱛᱮ ᱠᱷᱚᱱ ᱜᱮ ᱛᱚ ᱟᱵᱚ ᱫᱚ ᱢᱟᱭᱜᱨᱮᱴᱮᱰ ᱤᱭᱟᱹ ᱠᱟᱱᱟ ᱵᱚᱱ᱾ ᱡᱟᱦᱟᱸ ᱥᱮᱱ ᱠᱷᱚᱱ ᱵᱚᱱ ᱦᱮᱡ ᱟᱠᱟᱱ, ᱟᱫᱚ ᱩᱱ ᱚᱠᱛᱮ ᱨᱮ ᱦᱮᱡ ᱦᱩᱭ ᱠᱟᱛᱮ ᱟᱫᱚ ᱱᱤᱛᱚᱜ ᱫᱚ ᱦᱟᱸᱜ ᱢᱮᱱᱟᱜ ᱞᱮᱜᱮᱭᱟ᱾ ᱦᱮᱸ, ᱟᱫᱚ ᱢᱤᱫ ᱡᱟᱭᱜᱟ ᱨᱮᱜᱮ ᱡᱚᱛᱚ ᱩᱱᱠᱩ, ᱢᱟᱱᱮ ᱤᱧᱟᱹᱜ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱠᱷᱮᱞᱩ ᱦᱮᱢᱵᱨᱚᱢ ᱨᱮᱱ ᱡᱟᱦᱟᱸᱭ ᱯᱚᱝᱯᱚᱝᱲᱟ ᱥᱮ ᱵᱚᱝᱥᱚᱫᱷᱚᱨ ᱡᱟᱦᱟᱸᱭ ᱦᱮᱱᱟᱜ ᱟᱠᱟᱫ ᱯᱮᱭᱟ, ᱱᱩᱠᱩ ᱫᱚ ᱠᱤ ᱡᱚᱛᱚ ᱦᱚᱲ ᱜᱮ ᱱᱚᱰᱮ ᱜᱮ ᱦᱮᱱᱟᱜ ᱟᱠᱟᱫ ᱯᱮᱭᱟ? ᱥᱮ ᱟᱨᱚ ᱡᱟᱦᱟᱸᱭ ᱫᱚ ᱟᱵᱚ ᱫᱚ ᱚᱠᱚᱭ ᱫᱚ ᱵᱟᱝ, ᱠᱤᱪᱷᱩ ᱠᱤᱪᱷᱩ ᱫᱚᱞᱮ ᱪᱟᱞᱟᱣ ᱟᱠᱟᱱ ᱜᱮᱭᱟ᱾ ᱟᱫᱚ ᱡᱮᱢᱚᱱ ᱥᱚᱱᱟᱛᱚᱱ ᱦᱮᱢᱵᱨᱚᱢ, ᱩᱱᱤ ᱫᱚ ᱪᱟᱞᱟᱣ ᱟᱠᱟᱱ ᱛᱟᱞᱮᱭᱟ ᱦᱟᱱᱟ ᱤᱭᱟᱹ ᱪᱟᱞᱤᱭᱟᱢᱟ᱾ ᱟᱪᱪᱷᱟ, ᱟᱪᱪᱷᱟ, ᱦᱮᱸ᱾ ᱟᱪᱪᱷᱟ᱾ ᱪᱟᱞᱤᱭᱟᱢᱟ ᱫᱚ ᱚᱠᱟ ᱡᱟᱭᱜᱟ ᱪᱚ? ᱪᱟᱞᱤᱭᱟᱢᱟ ᱫᱚ ᱦᱩᱭᱩᱜ ᱠᱟᱱᱟ, ᱢᱟᱱᱮ ᱡᱷᱟᱲᱠᱷᱚᱸᱰ ᱵᱚᱰᱟᱨ᱾ ᱵᱟᱝ, ᱚᱠᱟ ᱡᱟᱭᱜᱟ, ᱡᱟᱭᱜᱟ ᱨᱮᱱᱟᱜ? ᱡᱟᱭᱜᱟ ᱫᱚ ᱪᱟᱞᱤᱭᱟᱢᱟ ᱩᱛᱟᱹᱨ ᱜᱮ ᱥᱮ? ᱪᱟᱞᱤᱭᱟᱢᱟ ᱚᱱᱛᱮ ᱫᱚ ᱵᱟᱝ ᱠᱟᱱᱟ ᱪᱟᱞᱤᱭᱟᱢᱟ, ᱱᱚᱣᱟ ᱟᱞᱮ ᱥᱩᱨ ᱨᱮᱭᱟᱜ ᱪᱟᱞᱤᱭᱟᱢᱟ᱾ ᱱᱚᱛᱮᱱᱟᱜ ᱪᱟᱞᱤᱭᱟᱢᱟ᱾ ᱟᱪᱪᱷᱟ, ᱟᱪᱪᱷᱟ᱾ ᱚᱱᱛᱮ ᱨᱚᱜᱷᱩᱱᱟᱛᱷᱯᱩᱨ ᱥᱮᱫ ᱪᱟᱞᱤᱭᱟᱢᱟ᱾ ᱦᱮᱸ, ᱦᱮᱸ, ᱚᱱᱟ ᱫᱟᱜ ᱫᱚ ᱵᱟᱝ, ᱟᱪᱪᱷᱟ, ᱚᱱᱟ ᱥᱩᱨ ᱨᱮᱜᱮ᱾ ᱟᱪᱪᱷᱟ, ᱱᱩᱠᱩ ᱠᱷᱮᱞᱩ ᱦᱮᱢᱵᱨᱚᱢ ᱛᱟᱠᱚ ᱚᱱᱟ ᱵᱤᱫᱟᱹᱞ ᱨᱮ ᱜᱷᱟᱨᱚᱸᱡᱽ ᱨᱮᱭᱟᱜ ᱦᱟᱞᱚᱛ ᱪᱮᱫ ᱞᱮᱠᱟ ᱛᱟᱦᱮᱸ? ᱦᱮᱸ, ᱩᱱ ᱥᱚᱢᱚᱭ ᱫᱚ ᱚᱱᱟ ᱠᱷᱮᱞᱩ ᱦᱮᱢᱵᱨᱚᱢ ᱛᱟᱠᱚᱣᱟᱜ ᱡᱟᱦᱟᱸ ᱜᱷᱟᱨᱚᱸᱡᱽ, ᱩᱱ ᱫᱚ ᱵᱮᱥ ᱢᱟᱱᱮ ᱠᱤᱥᱟᱹᱬ ᱵᱟᱸᱫᱷᱟᱲ ᱜᱮᱠᱚ ᱛᱟᱦᱮᱸ ᱠᱟᱱᱟ᱾ ᱦᱮᱸ, ᱡᱟᱨ ᱡᱚᱱᱱᱮ ᱜᱮ ᱟᱫᱚ ᱩᱱᱠᱤᱱ, ᱩᱱᱤ ᱠᱷᱮᱞᱩ ᱦᱮᱢᱵᱨᱚᱢ ᱤᱭᱟᱹ ᱠᱟᱛᱮ ᱜᱮ ᱩᱱᱤ ᱡᱟᱦᱟᱸᱭ ᱠᱷᱮᱛᱨᱚ ᱢᱳᱦᱚᱱ ᱦᱮᱢᱵᱨᱚᱢ ᱟᱨ ᱥᱤᱵ ᱥᱚᱝᱠᱚᱨ ᱦᱮᱢᱵᱨᱚᱢ, ᱩᱱᱠᱤᱱ ᱫᱚ ᱯᱟᱲᱦᱟᱣ ᱨᱮ ᱠᱷᱩᱵ ᱡᱳᱨ ᱠᱚ ᱮᱢ ᱞᱮᱫ ᱛᱟᱦᱮᱱᱟ᱾ ᱟᱪᱪᱷᱟ, ᱟᱪᱪᱷᱟ᱾ ᱟᱫᱚ ᱤᱱᱟᱹ ᱚᱠᱛᱚ ᱨᱮᱫᱚ ᱵᱚᱞᱨᱟᱢᱯᱩᱨ ᱛᱷᱟᱱᱟ ᱨᱮᱫᱚ ᱢᱟᱱᱮ 8 ᱠᱷᱚᱱ 9, 10 ᱦᱟᱹᱵᱤᱡ ᱤᱭᱟᱹ ᱨᱮᱫᱚ ᱠᱤᱱᱛᱩ ᱮᱠᱢᱟᱛᱨᱚ ᱩᱱᱠᱤᱱ ᱜᱮᱠᱤᱱ ᱛᱟᱦᱮᱸ ᱤᱭᱟᱹ ᱠᱟᱱᱟ᱾ ᱦᱮᱸ᱾ ᱟᱫᱚ ᱛᱟᱦᱞᱮ ᱚᱞᱚᱜ ᱯᱟᱲᱦᱟᱣ ᱨᱮᱱᱟᱜ ᱡᱟᱦᱟᱸ ᱨᱟᱥᱟ, ᱚᱱᱟ ᱫᱚ ᱟᱹᱰᱤ ᱥᱮᱫᱟᱭ ᱠᱷᱚᱱ ᱜᱮ ᱟᱯᱮ ᱫᱚᱯᱮ ᱧᱟᱢ ᱞᱮᱜᱼᱟ᱾ ᱟᱞᱮ ᱫᱚ ᱟᱹᱰᱤ ᱥᱮᱫᱟᱭ ᱠᱷᱚᱱ ᱜᱮ᱾ ᱟᱪᱪᱷᱟ, ᱟᱪᱪᱷᱟ, ᱟᱹᱰᱤ ᱱᱟᱯᱟᱭ᱾ ᱛᱟᱨ ᱢᱟᱱᱮ ᱯᱟᱹᱦᱤᱞ ᱠᱷᱚᱱ ᱜᱮ ᱚᱞᱚᱜ ᱯᱟᱲᱦᱟᱣ ᱥᱮᱱ ᱫᱚ ᱥᱠᱩᱞ, ᱢᱟᱱᱮ ᱤᱭᱟᱹ ᱫᱚ, ᱢᱚᱦᱰᱟ ᱦᱩᱭ ᱞᱮᱱᱟ᱾ ᱚᱱᱟ ᱡᱟᱭᱦᱳᱠ, ᱚᱱᱟ ᱯᱷᱮᱢᱤᱞᱤ ᱛᱮᱫ ᱫᱚ ᱚᱱᱠᱟ ᱤᱭᱟᱹ ᱛᱟᱦᱮᱸ ᱠᱟᱱ ᱜᱮᱭᱟ, ᱠᱤᱪᱷᱩ ᱤᱭᱟᱹ ᱫᱚ ᱛᱟᱦᱮᱸ ᱠᱟᱱᱟ᱾ ᱵᱟᱱᱟᱨ, ᱦᱮᱸ᱾ ᱛᱚ ᱱᱚᱜᱼᱚ ᱱᱚᱰᱮ ᱢᱤᱫᱴᱮᱡ ᱵᱟᱝ ᱢᱤᱞᱟᱹᱜ ᱠᱟᱱ ᱛᱤᱧᱟᱹ ᱠᱟᱛᱷᱟ᱾ ᱞᱟᱹᱭᱮᱫ ᱟᱢ ᱠᱤᱥᱟᱹᱬ ᱵᱟᱸᱫᱷ ᱠᱚ ᱛᱟᱦᱮᱸ ᱠᱟᱱᱟ, ᱮᱱᱛᱮ ᱨᱮᱦᱚᱸ ᱡᱮ ᱦᱚᱸᱜᱼᱚᱭ ᱨᱮᱸᱜᱮᱡ ᱚᱨᱮᱡ ᱠᱟᱹᱢᱤ ᱠᱟᱹᱥᱱᱤ ᱠᱟᱛᱮ ᱡᱚᱢ ᱦᱚᱲ ᱞᱟᱜᱟᱫ ᱛᱮ ᱡᱟᱦᱟᱸ ᱫᱚᱨᱚᱫ, ᱛᱟᱨ ᱢᱟᱱᱮ ᱦᱚᱲ ᱥᱚᱸᱜᱮ ᱵᱮᱥ ᱵᱷᱟᱜᱮ ᱜᱮ ᱥᱟᱹᱜᱟᱹᱭ ᱛᱟᱦᱮᱸ ᱠᱟᱱᱟ᱾ ᱦᱮᱸ, ᱦᱚᱲ ᱥᱚᱸᱜᱮ ᱫᱚ ᱟᱹᱰᱤ ᱱᱟᱯᱟᱭ ᱜᱮ ᱥᱟᱹᱜᱟᱹᱭ ᱛᱟᱦᱮᱸ ᱠᱟᱱᱟ᱾ ᱮᱵᱚᱝ ᱩᱱ ᱥᱚᱢᱚᱭ ᱱᱩᱠᱩᱣᱟᱜ ᱡᱟᱦᱟᱸ ᱤᱭᱟᱹ ᱛᱟᱦᱮᱸ ᱠᱟᱱᱟ, ᱩᱱᱠᱩ ᱦᱚᱸ, ᱱᱩᱠᱩ ᱡᱚᱠᱷᱚᱱ ᱚᱱᱟ ᱟᱱᱫᱳᱞᱚᱱ, ᱥᱨᱚᱢᱤᱠ ᱟᱱᱫᱳᱞᱚᱱ ᱠᱚ ᱮᱦᱚᱵ ᱠᱮᱫᱟ, ᱩᱱ ᱥᱚᱢᱚᱭ ᱛᱚ ᱩᱱᱠᱩ ᱦᱚᱸ ᱛᱚ ᱛᱷᱤᱨ ᱫᱚ ᱵᱟᱠᱚ ᱛᱟᱦᱮᱸ ᱠᱟᱱᱟ᱾ ᱩᱱᱠᱩ ᱦᱚᱸ ᱠᱚ ᱥᱴᱨᱟᱭᱤᱠ, ᱢᱟᱱᱮ ᱩᱱᱠᱩ ᱠᱚ ᱫᱚ ᱤᱭᱟᱹ ᱠᱚᱫᱚ ᱡᱟᱦᱟᱸ ᱠᱩᱴᱷᱤ ᱠᱚ ᱢᱮᱛᱟᱜᱼᱟ, ᱚᱱᱟ ᱫᱚᱠᱚ ᱵᱚᱱᱫᱚ ᱠᱟᱜᱼᱟ᱾ ᱟᱪᱪᱷᱟ, ᱟᱪᱪᱷᱟ᱾ ᱟᱫᱚ ᱩᱱᱠᱩ ᱡᱟᱦᱟᱸᱭ ᱨᱮᱸᱜᱮᱡ ᱦᱚᱲ, ᱱᱩᱠᱩ ᱫᱚ ᱢᱟᱦᱟ ᱥᱚᱢᱚᱥᱥᱟ ᱨᱮᱠᱚ ᱯᱟᱲᱟᱣ ᱮᱱᱟ᱾ ᱚᱠᱟ ᱨᱮᱞᱮ ᱠᱟᱹᱢᱤᱭᱟ? ᱚᱠᱟ ᱨᱮᱞᱮ ᱠᱟᱹᱢᱤᱭᱟ, ᱪᱮᱫ ᱞᱮ ᱡᱚᱢᱟ? ᱩᱱ ᱥᱚᱢᱚᱭ ᱫᱚ ᱱᱚᱝᱠᱟᱱ ᱢᱤᱫᱴᱮᱱ ᱵᱮᱵᱚᱥᱛᱷᱟ ᱥᱮ ᱤᱭᱟᱹ ᱠᱚ ᱦᱟᱛᱟᱣ ᱞᱮᱫ ᱛᱟᱦᱮᱱᱟ, ᱡᱮ ᱩᱱᱫᱚ ᱩᱱᱠᱩ ᱵᱟᱡᱟᱨ ᱨᱮ ᱡᱟᱦᱟᱸᱭ ᱞᱟᱦᱤ ᱨᱮᱭᱟᱜ ᱠᱟᱹᱢᱤ ᱠᱚᱫᱚ ᱮᱠᱢᱟᱛᱨᱚ ᱢᱤᱨᱡᱟᱯᱩᱨᱤᱭᱟᱹ ᱠᱚ ᱵᱷᱟᱹᱞᱤ ᱠᱚ ᱵᱩᱡᱮᱫ ᱛᱟᱦᱮᱱᱟ, ᱩᱱᱠᱩ ᱜᱮᱠᱚ ᱵᱟᱲᱟᱭᱮᱫ ᱛᱟᱦᱮᱱᱟ᱾ ᱟᱫᱚ ᱢᱤᱨᱡᱟᱯᱩᱨ ᱨᱮ ᱩᱱᱠᱩ ᱦᱚᱸᱠᱚ ᱵᱮᱠᱟᱨᱚᱜ ᱠᱟᱱᱟ᱾ ᱩᱱ ᱥᱚᱢᱚᱭ ᱠᱚ ᱱᱚᱣᱟ ᱠᱚᱨᱮ ᱠᱷᱚᱱ, ᱱᱚᱣᱟ ᱠᱚᱨᱮᱱᱟᱜ ᱟᱹᱛᱩ ᱦᱚᱲ ᱠᱚᱴᱷᱮᱱ ᱢᱤᱫ ᱥᱮᱨᱟ ᱪᱟᱣᱞᱮ ᱤᱭᱟᱹ ᱠᱟᱛᱮ, ᱟᱹᱫᱟᱹᱭ ᱠᱟᱛᱮ, ᱩᱱᱠᱩ ᱤᱭᱟᱹ ᱠᱚᱴᱷᱮᱱ ᱤᱫᱤ ᱦᱩᱭᱩᱜ ᱠᱟᱱ ᱛᱟᱦᱮᱱᱟ᱾ ᱮᱵᱚᱝ ᱩᱱᱠᱩ ᱢᱤᱨᱡᱟᱯᱩᱨᱤᱭᱟᱹ ᱠᱚ ᱠᱷᱟᱣᱟᱣᱮᱫ ᱠᱚ ᱦᱩᱭᱩᱜ ᱠᱟᱱ ᱛᱟᱦᱮᱱᱟ᱾ ᱚᱱᱟ ᱠᱚ ᱠᱤᱱ ᱤᱭᱟᱹᱭᱮᱫ ᱛᱟᱦᱮᱱᱟ᱾ ᱢᱟᱱᱮ ᱩᱱ ᱥᱚᱢᱚᱭ ᱨᱮ ᱡᱟᱦᱟᱸ ᱟᱵᱚ ᱦᱚᱲ ᱠᱚ ᱛᱟᱦᱮᱸ ᱞᱮᱱ, ᱚᱱᱟ ᱱᱤᱭᱮ ᱫᱚ ᱩᱱ ᱥᱚᱢᱚᱭ ᱫᱚ ᱵᱮᱥ ᱢᱟᱱᱮ ᱦᱤᱱᱟᱹ ᱱᱤᱭᱟᱹ ᱟᱱᱫᱳᱞᱚᱱ ᱡᱟᱦᱟᱸ ᱟᱵᱚ ᱥᱟᱱᱛᱟᱲ ᱥᱚᱢᱟᱡᱽ ᱨᱮ ᱡᱟᱦᱟᱸ ᱠᱚ ᱟᱸᱫᱷᱟ ᱯᱟᱹᱛᱭᱟᱹᱣ ᱥᱮ ᱤᱭᱟᱹ ᱠᱚ ᱢᱮᱱᱟᱜᱼᱟ, ᱰᱟᱹᱱ ᱰᱟᱹᱯᱟᱹᱱ ᱱᱤᱭᱮ, ᱰᱟᱹᱱ ᱰᱟᱹᱯᱟᱹᱱ ᱱᱤᱭᱮ, ᱱᱚᱣᱟ ᱱᱤᱭᱮ ᱦᱚᱸ ᱟᱹᱛᱷᱟᱹᱱ ᱤᱭᱟᱹ ᱦᱩᱭ ᱟᱠᱟᱱᱟ, ᱟᱹᱰᱤ ᱜᱟᱹᱦᱤᱨ ᱵᱷᱟᱵᱽᱱᱟ ᱨᱮᱱ ᱦᱚᱲ ᱛᱟᱨ ᱢᱟᱱᱮ ᱠᱚ ᱛᱟᱦᱮᱸ ᱠᱟᱱᱟ᱾ ᱟᱪᱪᱷᱟ, ᱚᱱᱟ ᱦᱩᱭᱱᱟ᱾ ᱫᱤᱛᱤᱭᱚ ᱠᱟᱛᱷᱟ ᱦᱩᱭᱩᱜ ᱠᱟᱱᱟ, ᱩᱱ ᱥᱚᱢᱚᱭ ᱜᱮ ᱟᱨᱚ ᱠᱚ ᱪᱟᱹᱞᱩ ᱟᱠᱟᱫ ᱛᱟᱦᱮᱱᱟ ᱡᱮ ᱟᱵᱚ ᱟᱹᱫᱤᱵᱟᱹᱥᱤ ᱮᱞᱟᱠᱟ ᱨᱮᱜᱮ ᱯᱟᱹᱣᱨᱟᱹ ᱵᱷᱟᱹᱴᱤ ᱠᱚ ᱠᱷᱩᱞᱟᱹᱣᱮᱫ ᱛᱟᱦᱮᱱᱟ᱾ ᱟᱪᱪᱷᱟ, ᱟᱪᱪᱷᱟ᱾ ᱱᱚᱣᱟ ᱱᱤᱭᱮ ᱦᱚᱸ ᱟᱱᱫᱳᱞᱚᱱ ᱠᱚ ᱪᱟᱹᱞᱩ ᱟᱠᱟᱫ ᱛᱟᱦᱮᱱᱟ᱾ ᱟᱪᱪᱷᱟ, ᱡᱮ ᱵᱟᱝ ᱦᱩᱭᱩᱜ ᱢᱟ᱾ ᱵᱟᱝ, ᱟᱞᱚ ᱦᱩᱭᱩᱜ ᱢᱟ᱾ ᱟᱞᱚ ᱦᱩᱭᱩᱜ ᱢᱟ᱾ ᱪᱮᱫᱟᱜ ᱦᱩᱭᱩᱜᱼᱟ ᱟᱵᱚ ᱟᱹᱫᱤᱵᱟᱹᱥᱤ ᱮᱞᱟᱠᱟ ᱨᱮᱜᱮ ᱯᱟᱹᱣᱨᱟᱹ ᱪᱮᱫᱟᱜ ᱯᱟᱹᱣᱨᱟᱹ ᱵᱷᱟᱹᱴᱤ ᱫᱚ ᱦᱩᱭᱩᱜᱼᱟ? ᱢᱟᱱᱮ ᱨᱮᱸᱜᱮᱡ ᱦᱚᱲ, ᱢᱟᱱᱮ ᱱᱚᱣᱟ ᱨᱚᱰᱚᱡ ᱠᱚᱪᱞᱚᱱ ᱨᱮᱱᱟᱜ ᱵᱤᱨᱩᱫᱽ ᱨᱮ ᱡᱚᱛᱚ ᱡᱟᱦᱟᱸ ᱛᱤᱱᱟᱹᱜ ᱞᱟᱹᱲᱦᱟᱹᱭ ᱜᱮ ᱦᱩᱭᱩᱜ ᱠᱟᱱᱟ, ᱡᱚᱛᱚ ᱜᱮ ᱨᱮᱸᱜᱮᱡ ᱦᱚᱲ ᱯᱚᱠᱠᱷᱚ ᱨᱮᱜᱮ᱾ ᱟᱨ ᱡᱟᱦᱟᱸ ᱫᱚ ᱡᱟᱦᱟᱸ ᱯᱟᱹᱣᱨᱟᱹ ᱧᱩ ᱛᱮ ᱮᱢᱟᱱ ᱛᱮ ᱩᱱᱠᱩ ᱦᱟᱥᱟ ᱡᱟᱭᱜᱟ ᱠᱚ ᱮᱲᱮᱭᱮᱫ ᱠᱚᱣᱟ, ᱱᱚᱜᱼᱚ ᱱᱟ ᱠᱚ ᱡᱟᱛᱮ ᱟᱞᱚ ᱠᱚ ᱮᱲᱮ ᱠᱚᱢᱟ, ᱚᱱᱮ ᱚᱱᱟ ᱠᱚ ᱱᱤᱭᱮᱛᱮ ᱟᱱᱫᱳᱞᱚᱱ ᱠᱤᱱ ᱪᱟᱞᱟᱣ ᱞᱮᱫ ᱛᱟᱦᱮᱸ ᱠᱟᱱᱟ᱾ ᱟᱫᱚ ᱩᱱ ᱥᱚᱢᱚᱭ ᱨᱮᱱ ᱥᱤᱵ ᱥᱚᱝᱠᱚᱨ ᱡᱟᱦᱟᱸᱭ ᱛᱟᱦᱮᱸ ᱠᱟᱱᱟ, ᱩᱱᱤ ᱫᱚ ᱩᱱ ᱥᱚᱢᱚᱭ ᱨᱮᱱ ᱢᱮᱴᱨᱤᱠ ᱯᱟᱥ ᱮ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱥᱟᱫᱷᱤᱱᱚᱛᱟ ᱞᱟᱦᱟ ᱨᱮᱱᱟᱜ ᱠᱟᱛᱷᱟ᱾ ᱦᱮᱸ, ᱥᱟᱫᱷᱤᱱᱚᱛᱟ ᱞᱟᱦᱟ ᱨᱮ᱾ ᱩᱱᱠᱩ ᱫᱚ 1945 ᱥᱟᱞ ᱨᱮᱠᱚ ᱡᱮᱞ ᱮᱱᱟ᱾ ᱡᱮᱞ ᱠᱷᱚᱱ ᱚᱰᱚᱠ ᱠᱟᱛᱮ ᱟᱫᱚ ᱩᱱᱨᱮ ᱩᱱᱤ ᱤᱭᱟᱹ ᱠᱚ ᱤᱭᱟᱹ ᱠᱮᱫᱮᱭᱟ᱾ ᱚᱱᱟ ᱠᱚᱨᱮᱱ ᱚᱱᱮᱠ ᱵᱟᱢᱵᱲᱮ ᱜᱮ 8 ᱯᱟᱥ ᱠᱟᱛᱮ ᱠᱚ ᱢᱟᱥᱴᱟᱨᱤ ᱠᱚ ᱡᱚᱭᱮᱱ ᱠᱮᱫᱟ᱾ ᱱᱩᱭ ᱫᱚ ᱢᱮᱱᱫᱟ, ᱵᱟᱝ, ᱤᱧ ᱨᱮᱱ ᱥᱟᱱᱛᱟᱲ ᱠᱚ ᱥᱮ ᱤᱧ ᱨᱮᱱ ᱨᱮᱸᱜᱮᱡ ᱦᱚᱲ ᱠᱚ ᱡᱚᱠᱷᱚᱱ ᱚᱱᱠᱟᱱ ᱥᱩᱡᱳᱜᱽ ᱥᱩᱵᱤᱫᱷᱟ ᱵᱟᱝ ᱠᱚ ᱧᱟᱢ ᱮᱫᱟ, ᱛᱚ ᱤᱧ ᱦᱚᱸ ᱚᱱᱟ ᱫᱚ ᱵᱟᱹᱧ ᱠᱟᱹᱢᱤᱭᱟ᱾ ᱩᱱᱤ ᱫᱚ ᱠᱤᱱᱛᱩ ᱪᱟᱹᱠᱨᱤ ᱫᱚ ᱪᱟᱹᱠᱨᱤ ᱥᱮᱫ ᱫᱚ ᱞᱟᱞᱚᱪ ᱫᱚ ᱵᱟᱝ ᱛᱟᱦᱮᱸ ᱞᱮᱱ ᱛᱟᱭᱟ᱾ ᱥᱟᱶᱛᱟ ᱨᱮᱱᱟᱜ ᱠᱟᱹᱢᱤ ᱨᱮ, ᱥᱟᱶᱛᱟ ᱨᱮᱱ ᱦᱚᱲ ᱞᱟᱜᱟᱫ ᱛᱮ ᱵᱷᱟᱹᱞᱟᱹᱭ ᱠᱟᱹᱢᱤ ᱨᱮ ᱡᱚᱯᱲᱟᱣ ᱛᱟᱦᱮᱸ᱾ ᱵᱷᱟᱹᱞᱟᱹᱭ ᱠᱟᱹᱢᱤ ᱨᱮ ᱡᱚᱯᱲᱟᱣ ᱛᱟᱦᱮᱸᱭᱮᱱᱟ᱾ ᱟᱫᱚ ᱚᱱᱮ ᱚᱱᱠᱟ ᱟᱵᱚ ᱥᱟᱱᱛᱟᱲ ᱟᱭᱳ ᱦᱚᱲ ᱪᱮᱛᱟᱱ ᱨᱮᱦᱚᱸ ᱚᱱᱠᱟ ᱟᱹᱛᱷᱟᱹᱱ ᱜᱟᱱ ᱜᱮ ᱩᱱᱠᱩ ᱠᱚ ᱱᱟᱦᱟᱪᱟᱨ ᱪᱟᱞᱟᱜ ᱠᱟᱱ ᱛᱟᱦᱮᱱᱟ᱾ ᱚᱱᱠᱟ ᱜᱮ ᱢᱤᱫᱴᱮᱱ ᱱᱟᱦᱟᱪᱟᱨ ᱦᱩᱭ ᱞᱮᱱᱟ, ᱡᱟᱦᱟᱸ ᱨᱮᱫᱚ ᱢᱤᱫᱴᱮᱱ ᱟᱭᱳ ᱦᱚᱲ ᱥᱟᱝᱠᱷᱟᱭ ᱦᱚᱨᱚᱜ ᱮᱫ ᱠᱟᱱ ᱛᱟᱦᱮᱱᱟ, ᱩᱱ ᱥᱚᱢᱚᱭ ᱩᱱᱤ ᱥᱟᱶ ᱠᱟᱹᱴᱤᱡ ᱮᱴᱟᱜ ᱞᱮᱠᱟᱱ ᱵᱮᱵᱚᱦᱟᱨ ᱦᱩᱭ ᱞᱮᱱᱟ᱾ ᱚᱱᱟ ᱱᱤᱭᱮᱛᱮ ᱵᱮᱥ ᱫᱟᱞ ᱫᱟᱯᱟᱞ ᱦᱩᱭ ᱞᱮᱱᱟ᱾ ᱫᱟᱞ ᱫᱟᱯᱟᱞ ᱠᱟᱛᱮ ᱚᱱᱮ ᱚᱱᱟ ᱚᱠᱛᱮ ᱨᱮ ᱚᱱᱟ ᱨᱮᱭᱟᱜ ᱦᱚᱸ ᱩᱱᱠᱤᱱ ᱠᱤᱱ ᱟᱱᱫᱳᱞᱚᱱ ᱟᱠᱟᱫ ᱛᱟᱦᱮᱱᱟ᱾ ᱟᱪᱪᱷᱟ, ᱟᱪᱪᱷᱟ᱾ ᱡᱮ ᱮᱴᱟᱜ ᱦᱚᱲᱟᱜ ᱛᱤ ᱛᱮ᱾ ᱦᱮᱸ᱾ ᱚᱱᱮ ᱚᱱᱟ ᱠᱚ ᱜᱮ ᱛᱟᱦᱮᱸ ᱠᱟᱱᱟ᱾ ᱢᱟᱱᱮ ᱟᱵᱚ ᱥᱟᱱᱛᱟᱲ ᱪᱤᱠᱟᱹᱛᱮ ᱟᱨᱚ ᱵᱚᱱ ᱢᱤᱫᱚᱜ ᱢᱟ, ᱪᱤᱠᱟᱹᱛᱮ ᱟᱵᱚ ᱨᱚᱰᱚᱡ ᱠᱚᱪᱞᱚᱱ ᱠᱷᱚᱱ ᱵᱚᱱ ᱞᱟᱜᱟ ᱫᱩᱜᱚᱜ ᱢᱟ, ᱱᱚᱜᱼᱚ ᱱᱟ ᱨᱮᱭᱟᱜ ᱠᱤᱱ ᱪᱤᱱᱛᱟᱹ ᱵᱷᱟᱵᱽᱱᱟ ᱟᱠᱟᱫ ᱛᱟᱦᱮᱱᱟ ᱤᱭᱟᱹ ᱫᱚ᱾ ᱟᱪᱪᱷᱟ, ᱱᱤᱛ ᱦᱟᱹᱵᱤᱡ ᱛᱮ ᱡᱟᱦᱟᱸ ᱛᱤᱱᱟᱹᱜ ᱢᱟᱭᱟᱢ ᱵᱚᱦᱟᱣ ᱟᱠᱟᱱᱟ ᱠᱚ, ᱥᱮ ᱵᱟᱝᱞᱟ ᱛᱮ ᱨᱚᱲ ᱞᱮᱠᱷᱟᱱ ᱫᱚ ᱥᱚᱦᱤᱫ ᱞᱮᱱᱟ ᱠᱚ, ᱱᱩᱠᱩ ᱠᱚ ᱞᱟᱹᱜᱤᱫ ᱛᱮ ᱟᱹᱰᱤ ᱟᱭᱢᱟ ᱞᱮᱠᱟᱱᱟᱜ ᱥᱚᱨᱠᱟᱨᱤ ᱵᱷᱟᱵᱽᱛᱮ ᱯᱚᱫᱚᱠᱷᱮᱯ ᱠᱚ ᱦᱟᱛᱟᱣᱮᱫ ᱠᱟᱱᱟ ᱥᱮ ᱦᱟᱛᱟᱣ ᱟᱹᱜᱩ ᱠᱟᱫᱟ, ᱚᱱᱟ ᱫᱚᱵᱚᱱ ᱧᱮᱞ ᱟᱠᱟᱫ ᱜᱮᱭᱟ᱾ ᱢᱮᱱᱠᱷᱟᱱ ᱟᱯᱮ ᱨᱮᱱ, ᱢᱟᱱᱮ, ᱯᱚᱨᱤᱵᱟᱨ ᱟᱢᱨᱮᱱ ᱫᱟᱫᱩ ᱧᱩᱛᱩᱢ ᱛᱮ, ᱫᱟᱫᱩ ᱫᱚ ᱵᱟᱝ, ᱤᱠᱟᱹ, ᱫᱟᱫᱟ ᱦᱟᱲᱟᱢ᱾ ᱫᱟᱫᱟ ᱦᱟᱲᱟᱢ ᱧᱩᱛᱩᱢ ᱛᱮ ᱮᱠᱷᱮᱱ ᱱᱚᱜᱼᱚ ᱱᱚᱣᱟ ᱥᱠᱩᱞ ᱜᱮ ᱧᱮᱞᱚᱜ ᱠᱟᱱᱟ᱾ ᱤᱱᱟᱹ ᱪᱷᱟᱰᱟ ᱠᱟᱛᱮᱫ ᱟᱨ ᱱᱚᱝᱠᱟᱱᱟᱜ ᱥᱮ ᱱᱤᱛ ᱦᱟᱹᱵᱤᱡ ᱛᱮ ᱥᱚᱨᱠᱟᱨᱤ ᱱᱚᱣᱟ ᱠᱚᱨᱮ ᱡᱟᱦᱟᱱᱟᱜ ᱚᱱᱠᱟᱱᱟᱜ? ᱵᱟᱝ, ᱟᱫᱚ ᱚᱱᱟ ᱫᱚ ᱪᱮᱫ ᱦᱚᱸ ᱵᱟᱝ ᱧᱟᱢ ᱟᱠᱟᱱᱟ ᱤᱭᱟᱹ ᱫᱚ᱾ ᱚᱵᱚᱥᱥᱚ ᱟᱥᱚᱞ ᱨᱮ ᱢᱮᱱ ᱜᱟᱱᱚᱜᱼᱟ ᱡᱮ ᱟᱞᱮ ᱫᱚ ᱚᱱᱮ ᱚᱱᱟ ᱡᱟᱦᱟᱸ ᱤᱭᱟᱹ ᱠᱷᱚᱱ ᱟᱞᱮ ᱡᱟᱦᱟᱸ ᱥᱤᱠᱠᱷᱟ, ᱚᱱᱟ ᱯᱷᱮᱢᱮᱞᱤ ᱥᱤᱠᱠᱷᱟ ᱞᱮ ᱧᱟᱢ ᱟᱠᱟᱫᱟ, ᱱᱚᱣᱟ ᱫᱚ ᱵᱳᱫᱷᱚᱭ ᱚᱠᱚᱭ ᱦᱚᱸ ᱚᱱᱠᱟ ᱫᱚ ᱵᱟᱝ ᱠᱚ ᱧᱟᱢ ᱟᱠᱟᱫᱟ᱾ ᱢᱟᱱᱮ ᱟᱞᱮ ᱫᱚ ᱡᱚᱛᱚ ᱛᱮᱫ ᱜᱮ ᱪᱟᱞᱟᱣ ᱟᱠᱟᱱᱟ ᱢᱮᱱ ᱜᱟᱱᱚᱜᱼᱟ᱾ ᱚᱱᱮ ᱡᱚᱠᱷᱚᱱ ᱟᱱᱰᱟᱨᱜᱨᱟᱣᱩᱱᱰ ᱨᱮᱠᱚ ᱪᱟᱞᱟᱣ ᱮᱱᱟ, ᱟᱛᱛᱚᱜᱳᱯᱚᱱ ᱠᱮᱫᱟ ᱠᱚ᱾ ᱟᱛᱛᱚᱜᱳᱯᱚᱱ ᱠᱮᱫᱟ ᱠᱚ, ᱩᱱ ᱥᱚᱢᱚᱭ ᱟᱞᱮᱭᱟᱜ ᱡᱟᱦᱟᱸ ᱛᱤᱱᱟᱹᱜ ᱜᱮ ᱛᱟᱦᱮᱸ ᱞᱮᱱ, ᱡᱚᱛᱚ ᱠᱚ ᱠᱨᱳᱠ ᱠᱮᱫᱟ᱾ ᱥᱚᱨᱠᱟᱨᱤ ᱵᱷᱟᱵᱽᱛᱮ᱾ ᱥᱚᱨᱠᱟᱨᱤ ᱵᱷᱟᱵᱽᱛᱮ ᱦᱮᱸ, ᱥᱚᱨᱠᱟᱨᱤ ᱵᱷᱟᱵᱽᱛᱮ ᱠᱨᱳᱠ ᱠᱮᱫᱟ ᱠᱚ, ᱡᱟᱨ ᱯᱷᱚᱞᱮ ᱟᱞᱮᱭᱟᱜ ᱫᱚ ᱥᱤᱞᱯᱤᱧ, ᱮᱢᱚᱱ ᱠᱤ ᱯᱟᱴᱤ ᱫᱷᱤᱨᱤ, ᱜᱩᱜᱩ ᱫᱷᱤᱨᱤ, ᱰᱟᱝᱨᱤ, ᱠᱟᱰᱟ, ᱚᱱᱟ ᱯᱚᱨᱡᱚᱱᱛᱚ ᱪᱟᱞᱟᱣᱱᱟ᱾ ᱮᱢᱚᱱ ᱠᱤ ᱩᱱ ᱥᱚᱢᱚᱭ ᱢᱟᱱᱮ ᱦᱟᱞᱮ ᱰᱟᱞᱮ ᱪᱟᱵᱟ ᱠᱮᱫ ᱦᱟᱞᱮ ᱰᱟᱞᱮ ᱪᱟᱵᱟᱭᱮᱱᱟ ᱮᱠᱫᱚᱢ᱾ ᱩᱱ ᱥᱚᱢᱚᱭ ᱡᱟᱦᱟᱸ ᱤᱭᱟᱹ ᱛᱟᱦᱮᱸ ᱠᱟᱱᱟ, ᱢᱤᱫᱴᱮᱱ ᱢᱮᱛᱷᱚᱨ ᱠᱚᱣᱟᱜ ᱢᱤᱫᱴᱮᱱ ᱜᱟᱹᱰᱤ ᱛᱟᱦᱮᱸ ᱠᱟᱱᱟ, ᱥᱮᱛᱟᱜ ᱨᱮᱠᱚ ᱤᱭᱟᱹᱭᱮᱫ ᱛᱟᱦᱮᱱᱟ, ᱚᱱᱟ ᱜᱟᱹᱰᱤ ᱨᱮ ᱩᱱᱤ ᱟᱞᱮᱨᱮᱱ ᱠᱟᱲᱟ ᱫᱤᱭᱮ ᱜᱮ ᱚᱱᱟ ᱜᱟᱹᱰᱤ ᱠᱚ ᱞᱟᱜᱟᱭᱮᱫ ᱛᱟᱦᱮᱱᱟ᱾ ᱦᱮᱸ, ᱢᱟᱱᱮ ᱱᱚᱜᱼᱚ ᱱᱚᱝᱠᱟᱱ ᱚᱵᱚᱥᱛᱷᱟ, ᱡᱟᱨ ᱡᱚᱱᱱᱚ ᱵᱮᱥ ᱱᱟᱦᱟᱪᱟᱨ ᱪᱟᱞᱟᱣᱮᱱᱟ, ᱡᱟᱨ ᱯᱷᱚᱞᱮ ᱱᱩᱠᱩ ᱢᱟᱱᱮ ᱤᱭᱟᱹᱛᱮ, ᱪᱮᱫ ᱤᱧ ᱢᱮᱱᱟ, ᱢᱟᱱᱮ ᱤᱭᱟᱹ ᱛᱮᱠᱚ ᱵᱟᱫᱽᱫᱷᱚᱭᱮᱱᱟ, ᱥᱟᱨᱮᱱᱰᱟᱨ ᱛᱮᱠᱚ ᱵᱟᱫᱽᱫᱷᱚᱭᱮᱱᱟ᱾ ᱵᱟᱹᱠᱤ ᱠᱚᱫᱚ ᱩᱱ ᱡᱚᱠᱷᱚᱱ ᱠᱚ ᱥᱟᱨᱮᱱᱰᱟᱨ᱾ ᱥᱟᱨᱮᱱᱰᱟᱨ ᱮᱱᱟ᱾ ᱢᱟᱱᱮ ᱱᱚᱣᱟ ᱮᱞᱟᱠᱟ ᱨᱮᱱ ᱦᱚᱲ ᱪᱮᱛᱟᱱ ᱨᱮ ᱟᱞᱚ ᱱᱟᱦᱟᱪᱟᱨ ᱦᱩᱭᱩᱜ ᱢᱟ, ᱱᱚᱣᱟ ᱦᱚᱸ ᱢᱤᱫᱴᱮᱱ ᱟᱛᱛᱚ ᱵᱚᱞᱤᱫᱟᱱ ᱡᱮ ᱟᱞᱮ ᱡᱟ ᱦᱩᱭᱩᱜ ᱢᱟ ᱟᱞᱮᱭᱟᱜ ᱜᱮ ᱦᱩᱭ ᱦᱚᱪᱚᱣᱟᱜ, ᱟᱨ ᱱᱩᱠᱩ ᱱᱚᱣᱟ ᱮᱞᱟᱠᱟ ᱨᱮᱱ ᱦᱚᱲᱟᱜ ᱫᱚ ᱛᱟᱹᱣ ᱥᱟᱱᱛᱤ ᱛᱮᱠᱚ ᱛᱟᱦᱮᱸ ᱦᱚᱪᱚ, ᱱᱟᱭᱛᱮ ᱱᱟᱯᱟᱭ ᱛᱮᱠᱚ ᱛᱟᱦᱮᱸ ᱦᱚᱪᱚ᱾ ᱟᱫᱚ ᱚᱱᱮ ᱚᱱᱟ ᱞᱮᱠᱟ ᱜᱮ ᱢᱟᱱᱮ ᱱᱚᱣᱟ ᱯᱷᱮᱢᱮᱞᱤ ᱫᱚ ᱡᱮᱢᱚᱱ ᱠᱤᱥᱟᱹᱬ ᱵᱟᱸᱫᱷᱟᱲ ᱚᱵᱚᱥᱛᱷᱟ ᱦᱚᱸᱭ ᱧᱮᱞ ᱟᱠᱟᱫᱟ, ᱚᱱᱠᱟ ᱜᱮ ᱧᱮᱞ ᱟᱠᱟᱫᱟ ᱨᱮᱸᱜᱮᱡ ᱱᱟᱪᱟᱨ ᱚᱵᱚᱥᱛᱷᱟ ᱦᱚᱸ ᱠᱷᱩᱵ ᱥᱟᱢᱱᱮ ᱠᱷᱚᱱ᱾ ᱩᱱ ᱚᱠᱛᱚ ᱨᱮ ᱱᱩᱠᱤᱱ ᱫᱚ ᱡᱮᱦᱮᱛᱩ ᱯᱟᱲᱦᱟᱜ ᱦᱚᱲ ᱠᱤᱱ ᱛᱟᱦᱮᱸ ᱞᱮᱱᱟ, ᱠᱟᱹᱢᱤ ᱢᱟᱛᱚ ᱵᱟᱹᱠᱤᱱ ᱵᱟᱲᱟᱭᱟ ᱥᱮ, ᱱᱟᱦᱮᱞ ᱥᱤᱭᱳᱜ ᱦᱚᱸ ᱯᱚᱨᱡᱚᱱᱛᱚ ᱵᱟᱝ ᱮ ᱤᱭᱟᱹ ᱦᱚᱪᱚ ᱟᱹᱠᱤᱱ ᱠᱟᱱ ᱛᱟᱦᱮᱱᱟ ᱠᱷᱮᱞᱩ ᱦᱮᱢᱵᱨᱚᱢ᱾ ᱢᱮᱱᱫᱚ, "ᱵᱟᱝ, ᱟᱵᱮᱱ ᱫᱚ ᱯᱟᱲᱦᱟᱜ ᱵᱮᱱ᱾" ᱟᱫᱚ ᱱᱩᱠᱤᱱ ᱫᱚᱢ ᱧᱮᱞ ᱛᱤᱭᱳᱜ ᱞᱮᱫ ᱠᱤᱱᱟ ᱛᱚ? ᱦᱮᱸ, ᱱᱩᱠᱤᱱ ᱫᱚ ᱵᱟᱱᱟᱨ ᱜᱮᱧ ᱧᱮᱞ ᱞᱮᱫ ᱠᱤᱱᱟ᱾ ᱢᱟᱱᱮ ᱠᱷᱮᱛᱨᱚ ᱢᱳᱦᱚᱱ ᱟᱨ ᱤᱭᱟᱹ, ᱩᱱᱤ ᱫᱚ ᱵᱟᱵᱟ ᱠᱷᱮᱛᱨᱚ ᱢᱳᱦᱚᱱ᱾ ᱦᱮᱸ, ᱠᱷᱮᱛᱨᱚ ᱢᱳᱦᱚᱱ ᱟᱨ ᱤᱭᱟᱹ, ᱥᱤᱵ ᱥᱚᱝᱠᱚᱨ ᱦᱚᱸ᱾ ᱢᱟᱱᱮ ᱧᱮᱞ ᱦᱮᱸ, ᱧᱮᱞ ᱜᱮ᱾ ᱵᱟᱝ, ᱚᱱᱮ ᱠᱚᱨᱮ ᱵᱟᱠᱚ ᱫᱤᱥᱟᱹ ᱠᱚᱣᱟ, ᱱᱚᱝᱠᱟ, ᱵᱟᱝ, ᱵᱟᱝ, ᱟᱫᱚ ᱩᱱ ᱫᱚ ᱞᱟᱹᱴᱩ ᱤᱭᱟᱹ ᱜᱮ ᱛᱟᱦᱮᱸ ᱠᱟᱱᱟ᱾ ᱢᱟᱱᱮ ᱫᱟᱫᱩ ᱛᱟᱠᱚ ᱫᱚᱢ ᱧᱮᱞ ᱛᱤᱭᱳᱜ ᱦᱮᱸ᱾ ᱟᱪᱪᱷᱟ᱾ ᱟᱫᱚ ᱟᱥᱚᱞᱮ ᱤᱧ ᱫᱚ ᱚᱸᱰᱮ ᱚᱱᱟ ᱯᱷᱮᱢᱮᱞᱤ ᱨᱮ ᱤᱧ ᱫᱚ ᱠᱟᱹᱴᱤᱡ ᱞᱟᱹᱴᱩᱣᱟᱹᱧ ᱛᱚ, ᱡᱟᱨ ᱡᱮ ᱤᱧ ᱛᱮ ᱵᱟᱹᱠᱤ ᱠᱚᱫᱚ ᱵᱟᱠᱚ ᱧᱮᱞ ᱟᱠᱟᱫ᱾ ᱦᱮᱸ, ᱦᱳᱭ, ᱚᱱᱮ ᱚᱱᱟᱜᱮ᱾ ᱛᱟᱦᱞᱮ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ᱾ ᱟᱢ ᱫᱚ ᱱᱚᱜᱼᱚ ᱱᱚᱝᱠᱟᱱ ᱢᱤᱫᱴᱮᱡ ᱯᱚᱨᱤᱵᱟᱨ ᱨᱮᱱ ᱞᱟᱹᱴᱩ ᱦᱚᱲ, ᱞᱟᱹᱴᱩ ᱦᱚᱲ ᱨᱮᱱ ᱚᱱᱮ ᱚᱱᱠᱟᱱ ᱞᱟᱹᱴᱩ ᱠᱟᱹᱢᱤ, ᱫᱤᱥᱚᱢ ᱨᱮᱱᱟᱜ ᱞᱟᱹᱴᱩ ᱠᱟᱹᱢᱤ ᱨᱮ ᱢᱤᱫᱴᱟᱝ ᱚᱝᱥᱤᱫᱟᱨ, ᱟᱨ ᱚᱱᱟ ᱵᱚᱝᱥᱚ ᱨᱮᱱ ᱢᱤᱫᱴᱮᱡ ᱟᱢ᱾ ᱛᱚ ᱟᱢᱟᱜ ᱩᱭᱦᱟᱹᱨ ᱵᱷᱟᱵᱽᱱᱟ ᱟᱥᱟᱭᱟᱹᱧ ᱚᱱᱠᱟ ᱜᱮ ᱟᱨᱦᱚᱸ ᱢᱟᱨᱟᱝ ᱠᱚᱜ ᱢᱟ, ᱟᱨ ᱫᱤᱥᱚᱢ ᱨᱮᱱ ᱦᱚᱲ ᱚᱱᱛᱚᱛᱚ ᱟᱯᱮ ᱴᱷᱮᱱ ᱟᱞᱟᱫᱟ ᱢᱤᱫᱴᱮᱡ ᱢᱮᱥᱮᱡᱽ ᱠᱚ ᱧᱟᱢ ᱢᱟ, ᱟᱞᱟᱫᱟ ᱢᱤᱫᱴᱟᱝ ᱵᱮᱣᱨᱟ ᱠᱚ ᱧᱟᱢ ᱢᱟ, ᱡᱮ ᱚᱠᱟ ᱞᱮᱠᱟ ᱠᱟᱛᱮᱫ ᱦᱟᱯᱮᱱ ᱫᱤᱱ ᱨᱮ ᱟᱵᱚ ᱟᱨᱦᱚᱸ ᱱᱟᱭᱛᱮ ᱱᱟᱯᱟᱭ ᱛᱮᱵᱚ ᱛᱟᱦᱮᱱᱟ, ᱥᱮ ᱥᱟᱶᱛᱟ ᱨᱮᱱᱟᱜ ᱵᱷᱟᱹᱞᱟᱹᱭ ᱠᱟᱹᱢᱤ ᱨᱮ ᱪᱮᱫ ᱞᱮᱠᱟ ᱠᱟᱛᱮ ᱟᱵᱚ ᱡᱚᱯᱲᱟᱣ ᱵᱚᱱ ᱛᱟᱦᱮᱱᱟ᱾ ᱱᱚᱣᱟ ᱫᱚ ᱤᱧ ᱴᱷᱮᱱ, ᱤᱧᱟᱹᱝ ᱟᱢ ᱴᱷᱮᱱ ᱟᱹᱰᱤ ᱟᱹᱰᱤ ᱟᱥ ᱛᱤᱧ ᱟᱨ ᱟᱵᱫᱟᱨ ᱛᱤᱧ᱾ ᱦᱮᱸ, ᱡᱟᱭᱦᱳᱠ, ᱚᱱᱟ ᱠᱟᱛᱷᱟ ᱥᱟᱹᱨᱤᱜᱮ ᱤᱧ ᱦᱚᱸ ᱡᱟᱦᱟᱸ ᱛᱤᱱ ᱩᱰᱤᱧ ᱫᱟᱲᱮᱭᱟᱜᱼᱟ ᱮᱵᱚᱝ ᱡᱟᱦᱟᱸ ᱛᱤᱧ ᱪᱮᱥᱴᱟᱭᱮᱫᱟᱹᱧ ᱱᱤᱛ ᱦᱚᱸ, ᱚᱱᱛᱚᱛᱚ ᱟᱵᱚ ᱥᱟᱱᱛᱟᱲ ᱠᱚ ᱪᱤᱠᱟᱹᱛᱮᱵᱚᱱ ᱪᱮᱸᱜᱷᱟᱣ ᱠᱚᱣᱟ, ᱪᱤᱠᱟᱹᱛᱮᱵᱚᱱ ᱢᱤᱫᱚᱜᱼᱟ, ᱟᱵᱚᱣᱟᱜ ᱡᱟᱦᱟᱸ ᱨᱚᱰᱚᱡ ᱠᱚᱪᱞᱚᱱ ᱥᱮᱱ ᱠᱷᱚᱱ ᱟᱵᱚᱣᱟᱜ ᱟᱹᱨᱤᱪᱟᱹᱞᱤ ᱪᱤᱠᱟᱹᱛᱮᱵᱚᱱ ᱵᱟᱧᱪᱟᱣ ᱫᱚᱦᱚᱭᱟ, ᱱᱚᱣᱟ ᱠᱚ ᱱᱤᱭᱮᱛᱮ ᱤᱧ ᱦᱚᱸ ᱢᱟᱱᱮ ᱵᱤᱵᱷᱤᱱᱱᱚ ᱡᱟᱭᱜᱟ ᱨᱮᱧ ᱥᱮᱱᱚᱜ ᱜᱮᱭᱟ ᱵᱟ ᱞᱟᱹᱭ ᱜᱤᱭᱟᱹᱧ᱾ ᱦᱮᱸ, ᱟᱫᱚ ᱱᱤᱛᱚᱜ ᱫᱚ ᱦᱟᱸᱜ ᱤᱧ ᱫᱚ ᱚᱵᱚᱥᱥᱚ ᱱᱚᱣᱟ ᱤᱭᱟᱹ ᱨᱮᱫᱚ ᱥᱮᱭ ᱡᱟᱦᱟᱸ ᱯᱟᱨᱜᱟᱱᱟ ᱢᱚᱦᱚᱞ ᱪᱟᱞᱟᱜ ᱠᱟᱱ ᱛᱟᱵᱚᱱ ᱫᱚ᱾ ᱟᱪᱪᱷᱟ, ᱟᱪᱪᱷᱟ᱾ ᱦᱮᱸ, ᱱᱚᱣᱟ ᱨᱮᱱ ᱫᱚ ᱤᱧ ᱫᱚ ᱢᱩᱞᱩᱠ ᱯᱟᱨᱜᱟᱱᱟ ᱦᱤᱥᱟᱹᱵ ᱛᱮ ᱢᱤᱱᱟᱹᱧᱟ ᱦᱟᱸᱜ, ᱤᱭᱟᱹ ᱨᱮ, ᱜᱚᱜ ᱵᱷᱟᱹᱨᱭᱟᱹ ᱫᱚ᱾ ᱟᱪᱪᱷᱟ᱾ ᱟᱫᱚ ᱚᱱᱟ ᱤᱭᱠᱟᱹᱛᱮ ᱤᱧ ᱦᱚᱸ ᱚᱱᱠᱟ ᱜᱮ ᱥᱟᱱᱟᱢ ᱟᱵᱚ ᱥᱟᱱᱛᱟᱲ ᱠᱚ ᱠᱤᱝᱵᱟ ᱟᱹᱫᱤᱵᱟᱹᱥᱤ ᱠᱚ ᱡᱟᱦᱟᱸ, ᱩᱱᱠᱩ ᱴᱷᱮᱱ ᱦᱚᱸ ᱚᱱᱟ ᱠᱟᱛᱷᱟ ᱜᱮ ᱞᱟᱹᱭ ᱩᱪᱷᱟᱹᱱ ᱦᱩᱭᱩᱜ ᱠᱟᱱᱟ ᱡᱮ ᱟᱵᱚᱣᱟᱜ ᱡᱟᱦᱟᱸ ᱦᱟᱯᱮᱱ ᱫᱤᱱ ᱨᱮ ᱪᱮᱫ ᱠᱚᱨᱚᱱᱤᱭᱚ ᱢᱮᱱᱟᱜ ᱛᱟᱵᱚᱱᱟ, ᱪᱤᱠᱟᱹᱛᱮ ᱟᱵᱚ ᱵᱚᱱ ᱴᱮᱠᱟᱣ ᱫᱟᱲᱮᱭᱟᱜᱼᱟ, ᱴᱮᱠᱟᱜ ᱟᱵᱚᱱ, ᱚᱱᱮ ᱚᱱᱟ ᱠᱚ ᱤᱭᱟᱹ ᱦᱩᱭᱩᱜ ᱠᱟᱱᱟ, ᱪᱮᱥᱴᱟ ᱦᱩᱭᱩᱜ ᱠᱟᱱᱟ᱾ ᱡᱟᱭᱦᱳᱠ, ᱡᱚᱛᱚ ᱫᱤᱱ ᱵᱚᱱ ᱫᱟᱲᱮᱭᱟᱜ ᱦᱩᱭᱩᱜᱼᱟ, ᱛᱚᱛᱚ ᱫᱤᱱ ᱫᱚᱧ ᱞᱟᱹᱭᱟ, ᱱᱤᱭᱟᱹ ᱟᱥᱟᱧ ᱫᱚᱦᱚᱭᱮᱫᱟ᱾ ᱦᱮᱸ᱾ ᱢᱩᱪᱟᱹᱫ ᱞᱟᱦᱟᱨᱮ ᱤᱧ ᱦᱮᱲᱮᱢ ᱟᱲᱟᱝ ᱛᱤᱦᱤᱧ ᱱᱚᱰᱮ ᱥᱮᱴᱮᱨ ᱟᱠᱟᱱᱟ ᱦᱟᱱᱟ ᱥᱟᱺᱜᱤᱧ ᱥᱤᱣᱲᱤ ᱠᱷᱚᱱ᱾ ᱥᱤᱣᱲᱤ ᱫᱚ ᱟᱹᱰᱤ ᱧᱩᱛᱩᱢᱟᱱ ᱡᱟᱭᱜᱟ, ᱡᱟᱦᱟᱸ ᱫᱚ ᱦᱩᱞ ᱵᱚᱱ ᱵᱟᱰᱟᱭ ᱜᱮᱭᱟ᱾ ᱦᱮᱸ᱾ ᱛᱚ ᱱᱚᱣᱟ ᱦᱩᱞ ᱨᱮᱱᱟᱜ ᱡᱟᱦᱟᱸ ᱟᱱᱫᱳᱞᱚᱱ ᱥᱮ ᱦᱩᱞ ᱡᱟᱦᱟᱸ ᱵᱚᱱ, ᱱᱚᱣᱟ ᱫᱚ ᱚᱲᱟᱜ ᱠᱚᱢ ᱵᱮᱥᱤ ᱡᱚᱛᱚ ᱦᱚᱲ ᱵᱚᱱ ᱵᱟᱰᱟᱭᱟ᱾ ᱟᱨ ᱱᱚᱣᱟ ᱡᱟᱭᱜᱟ ᱠᱷᱚᱱᱮ ᱦᱮᱡ ᱟᱠᱟᱱᱟ ᱛᱤᱦᱤᱧ ᱱᱚᱜᱼᱚ ᱱᱚᱰᱮᱱᱟᱜ ᱠᱷᱚᱵᱚᱨ ᱯᱟᱥᱱᱟᱣ ᱞᱟᱜᱟᱫ ᱛᱮ, ᱱᱚᱰᱮᱱᱟᱜ ᱱᱚᱜᱼᱚᱭ ᱟᱯᱮ ᱠᱚᱣᱟᱜ ᱡᱟᱦᱟᱱᱟᱜ ᱠᱚ ᱨᱚᱲ ᱛᱮᱱᱟᱜ, ᱞᱟᱹᱭ ᱛᱮᱱᱟᱜ, ᱵᱮᱥ ᱵᱟᱹᱲᱤᱡ ᱥᱮ ᱟᱨᱚ ᱡᱟᱦᱟᱱᱟᱜ, ᱱᱚᱜᱼᱚ ᱱᱚᱣᱟ ᱛᱟᱭᱚᱢ ᱫᱟᱨᱟᱢ ᱡᱮᱢᱚᱱ ᱟᱨᱦᱚᱸ ᱧᱟᱢᱚᱜ᱾ ᱟᱨ ᱛᱤᱦᱤᱧ ᱟᱢ ᱡᱮ ᱱᱚᱰᱮ ᱥᱚᱢᱚᱭᱮᱢ ᱮᱢ ᱟᱠᱟᱫᱟ, ᱱᱚᱣᱟ ᱞᱟᱜᱟᱫ ᱛᱮ ᱤᱧ ᱫᱚ ᱚᱱᱛᱚᱛᱚ ᱵᱮᱠᱛᱤᱜᱚᱛᱚ ᱵᱷᱟᱵᱽᱛᱮ ᱟᱹᱰᱤ ᱟᱹᱰᱤ ᱟᱢ ᱴᱷᱮᱱ, ᱢᱟᱱᱮ, ᱪᱮᱫ ᱤᱧ ᱞᱟᱹᱭᱟ, ᱢᱟᱱᱚᱛ ᱡᱚᱦᱟᱨ ᱟᱨ ᱟᱹᱰᱤ ᱜᱚᱨᱚᱵᱤᱧ ᱟᱴᱠᱟᱨᱮᱜᱼᱟ᱾ ᱱᱤᱭᱟᱹ ᱜᱮ ᱤᱧᱟᱹᱜ ᱠᱟᱛᱷᱟ ᱫᱚ᱾ ᱦᱮᱸ᱾ ᱥᱟᱨᱦᱟᱣ ᱜᱮ᱾ ᱡᱟᱭᱦᱳᱠ, ᱩᱱᱟᱹᱜ ᱥᱟᱺᱜᱤᱧ ᱠᱷᱚᱱ ᱱᱚᱣᱟ ᱠᱷᱚᱵᱚᱨ ᱦᱟᱛᱟᱣ ᱞᱟᱹᱜᱤᱫ ᱱᱤᱛᱚᱜ ᱡᱟᱦᱟᱸ ᱟᱫᱚᱜ ᱠᱟᱱ ᱫᱤᱱ ᱨᱮ, ᱡᱟᱦᱟᱸ ᱨᱮ ᱢᱟᱱᱮ ᱡᱟᱦᱟᱸ ᱢᱮᱱ ᱜᱟᱱᱚᱜᱼᱟ ᱡᱮ ᱟᱵᱚ ᱫᱚ ᱡᱚᱛᱚ ᱛᱮᱫ ᱨᱮᱜᱮ ᱠᱚ ᱫᱟᱱᱟᱝ ᱮᱫ ᱵᱚᱱᱟ, ᱚᱱᱠᱟᱱ ᱤᱭᱟᱹ ᱨᱮ ᱟᱨᱚ ᱥᱟᱱᱟᱢ ᱠᱚᱴᱷᱮᱱ ᱱᱚᱣᱟ ᱵᱮᱣᱨᱟ ᱥᱮᱴᱮᱨ ᱞᱟᱹᱜᱤᱫ ᱟᱵᱚᱨᱮᱱ ᱦᱮᱲᱮᱢ ᱟᱲᱟᱝ ᱠᱷᱚᱱ ᱡᱟᱦᱟᱸ ᱦᱮᱡ ᱟᱠᱟᱱ ᱛᱟᱵᱚᱱᱟ, ᱟᱹᱰᱤ ᱟᱹᱰᱤ ᱥᱟᱨᱦᱟᱣ, ᱡᱚᱦᱟᱨ, ᱦᱮᱸ, ᱪᱟᱞ ᱟᱭ ᱠᱟᱱᱟ᱾ ᱟᱨ ᱱᱚᱝᱠᱟ ᱜᱮ ᱟᱨᱦᱚᱸ ᱡᱟᱦᱟᱸ ᱛᱤᱱᱟᱹᱜ ᱩᱠᱩ ᱟᱠᱟᱱ, ᱫᱟᱯᱟᱞ ᱟᱠᱟᱱ, ᱚᱱᱟ ᱠᱚ ᱡᱟᱛᱮ ᱥᱟᱱᱟᱢ ᱦᱚᱲ ᱴᱷᱮᱱ ᱢᱟᱨᱥᱟᱞᱚᱜ, ᱯᱟᱨᱥᱟᱞᱚᱜ, ᱱᱚᱣᱟ ᱠᱚ ᱟᱸᱥ ᱫᱚᱦᱚ ᱠᱟᱛᱮ ᱜᱮ ᱤᱧ ᱟᱸᱥ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ ᱜᱮ᱾ ᱟᱨ ᱛᱮᱦᱮᱧ ᱱᱚᱣᱟ ᱱᱟᱜᱟᱢ ᱯᱟᱸᱡᱟ ᱨᱮ ᱤᱧ ᱡᱟᱦᱟᱸ ᱫᱚ ᱡᱟᱹᱥᱛᱤ ᱜᱚᱲᱚ ᱥᱚᱯᱚᱦᱚᱫ ᱤᱧ ᱧᱟᱢ ᱟᱠᱟᱫ ᱟᱨ ᱛᱮᱦᱮᱧ ᱦᱟᱹᱵᱤᱡ ᱱᱚᱰᱮ ᱦᱟᱹᱵᱤᱡ ᱤᱧ ᱦᱮᱡ ᱥᱮᱴᱮᱨ ᱫᱟᱲᱮ ᱟᱠᱟᱫ, ᱩᱱᱤ ᱫᱚ ᱨᱚᱵᱤᱞᱳᱪᱚᱱ ᱢᱟᱹᱡᱷᱤ᱾ ᱚᱠᱟᱴᱟᱜ ᱠᱟᱛᱷᱟ ᱛᱮ ᱤᱧ ᱥᱟᱨᱦᱟᱣ ᱤᱧ ᱮᱢᱟᱣᱟᱭᱟ, ᱤᱧ ᱫᱚ ᱚᱱᱟ ᱵᱷᱟᱥᱟ ᱵᱟᱹᱧ ᱧᱟᱢ ᱫᱟᱲᱮᱭᱟᱜ ᱠᱟᱱᱟ᱾ ᱮᱱᱛᱮ ᱨᱮᱦᱚᱸ ᱱᱚᱝᱠᱟ ᱜᱮ ᱟᱨᱦᱚᱸ ᱟᱹᱰᱤ ᱟᱭᱢᱟ ᱜᱚᱲᱚ ᱢᱚᱱᱮᱭᱟᱱ ᱠᱚ ᱢᱮᱱᱟᱜ ᱠᱚ ᱛᱟᱵᱚᱱᱟ, ᱢᱮᱱᱠᱷᱟᱱ ᱵᱟᱝ ᱠᱚ ᱧᱟᱢ ᱛᱤᱭᱳᱜᱚᱜ ᱠᱟᱱᱟ᱾ ᱫᱟᱨᱟᱭ ᱠᱟᱱ ᱫᱤᱱ ᱱᱚᱝᱠᱟ ᱜᱮ ᱟᱨᱦᱚᱸ ᱜᱚᱲᱚ ᱥᱚᱯᱚᱦᱚᱫ ᱤᱧ ᱧᱟᱢᱟ ᱢᱮᱱᱛᱮ ᱟᱥ ᱤᱧ ᱫᱚᱦᱚᱭᱮᱫ ᱠᱟᱱᱟ᱾ ᱢᱟ ᱮᱸᱰᱮᱠᱷᱟᱱ ᱟᱭᱢᱟ ᱟᱭᱢᱟ ᱥᱟᱨᱦᱟᱣ ᱵᱟᱱᱟ ᱦᱚᱲ ᱜᱮ᱾ ᱢᱟ ᱡᱚᱦᱟᱨ᱾ ᱦᱮᱸ, ᱡᱚᱦᱟᱨ, ᱡᱚᱦᱟᱨ, ᱡᱚᱦᱟᱨ᱾